ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮᱵᱚᱱ ᱧᱮᱞ ᱧᱟᱢ, ᱵᱟᱵᱟ ᱪᱚᱱᱮ ᱧᱮᱞ ᱦᱚᱨᱮ ᱵᱚᱱ ᱠᱟᱱ, ᱴᱷᱟᱹᱭ ᱚᱸᱰᱮ ᱛᱮᱭᱟᱨᱟᱵᱚᱱ ᱠᱟᱱ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ, ᱡᱟᱭᱡᱩᱜᱽ ᱵᱟᱝ ᱡᱤᱨᱟᱹᱣ ᱨᱮᱭᱟᱜ ᱵᱷᱳᱨᱛᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴ ᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱚᱧᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟᱢ ᱧᱩᱛᱩᱢ ᱨᱮ, ᱥᱚᱱᱚᱛᱮ ᱵᱚᱱ ᱠᱟᱱ ᱵᱷᱳᱨ ᱠᱚ ᱛᱟᱭ ᱛᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱡᱤᱥᱩ ᱢᱟᱹᱥᱤ ᱧᱩᱛᱩᱢ ᱛᱮ ᱟᱨ ᱢᱤᱫ ᱫᱚᱢ ᱟᱯᱮ ᱡᱚᱛᱚ ᱠᱚ ᱛᱮᱦᱮᱧᱟᱜ ᱱᱚᱣᱟ ᱯᱨᱳᱜᱨᱟᱢ ᱨᱮᱧ ᱟᱛᱟᱝ ᱫᱟᱨᱟᱢᱮᱫ ᱯᱮᱭᱟ᱾ ᱟᱨ ᱟᱹᱰᱤ ᱛᱮᱫ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱ ᱚᱱᱟ ᱞᱟᱹᱜᱤᱫ ᱛᱮ᱾ ᱫᱮᱞᱟ ᱵᱚᱱ ᱥᱚᱥᱛᱚᱨ ᱨᱮᱱᱟᱝ ᱠᱟᱛᱷᱟ ᱨᱮ ᱛᱮᱦᱮᱧ ᱵᱚᱱ ᱪᱟᱞᱟᱜᱼᱟ, ᱢᱮᱱᱠᱷᱟᱱ ᱚᱸᱰᱮ ᱪᱟᱞᱟᱜ ᱞᱟᱦᱟᱨᱮ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ᱾ ᱯᱨᱚᱵᱷᱩ, ᱛᱮᱦᱮᱧ ᱟᱞᱮ ᱡᱩᱫᱟᱹ ᱡᱩᱫᱟᱹ ᱡᱟᱭᱜᱟ ᱠᱷᱚᱱ ᱞᱮ ᱡᱟᱨᱣᱟ ᱢᱤᱫ ᱟᱠᱟᱱᱟ ᱟᱨ ᱟᱢ ᱴᱷᱮᱱ ᱞᱮ ᱦᱮᱡᱩᱜ ᱠᱟᱱᱟ, ᱯᱨᱚᱵᱷᱩ, ᱟᱢᱟᱜ ᱥᱚᱥᱛᱚᱨ ᱨᱮᱱᱟᱝ ᱠᱟᱛᱷᱟ ᱠᱚ ᱵᱟᱰᱟᱭ ᱞᱟᱹᱜᱤᱫ᱾ ᱟᱢ ᱜᱮᱢ ᱜᱚᱲᱚ ᱟᱞᱮᱭᱟ, ᱵᱷᱚᱨ ᱟᱞᱮᱭᱟ, ᱟᱹᱭᱩᱨ ᱞᱮᱢ ᱟᱨ ᱢᱤᱢᱤᱫ ᱡᱤᱱᱤᱥ ᱨᱮ ᱟᱢ ᱜᱮᱢ ᱜᱚᱲᱚ ᱟᱞᱮᱭᱟ᱾ ᱠᱚᱭ ᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱹᱰᱤ ᱫᱤᱱ ᱞᱟᱦᱟᱨᱮ ᱯᱩᱱᱭᱟ ᱠᱟᱬᱟ ᱦᱚᱲᱟᱜ ᱢᱤᱫᱴᱮᱡ ᱠᱤᱥᱟᱹᱧ ᱟᱸᱡᱚᱢ ᱞᱮᱫᱟ᱾ ᱟᱨ ᱱᱩᱠᱩ ᱯᱩᱱᱭᱟ ᱠᱟᱬᱟ ᱦᱚᱲ ᱫᱚ ᱠᱟᱛᱷᱟᱭ ᱦᱟᱹᱛᱤ ᱧᱮᱞ ᱠᱚ ᱥᱮᱱ ᱞᱮᱱᱟ᱾ ᱟᱫᱚ ᱠᱟᱬᱟ ᱦᱚᱲ ᱫᱚ ᱚᱱᱛᱮ ᱦᱟᱹᱛᱤ ᱢᱟ ᱵᱟᱠᱚ ᱧᱮᱞ ᱧᱟᱢ ᱫᱟᱲᱮᱭᱟᱜᱼᱟ᱾ ᱛᱚᱵᱮ ᱪᱮᱫ ᱠᱚ ᱪᱤᱠᱟ ᱠᱮᱫᱟ? ᱩᱱᱤ ᱫᱚᱠᱚ ᱛᱩᱱᱩᱢ ᱵᱟᱲᱟ ᱠᱮᱫᱮᱭᱟ᱾ ᱟᱫᱚ ᱦᱮᱡ ᱨᱩᱣᱟᱹᱲ ᱠᱟᱛᱮ ᱠᱚ ᱜᱟᱞᱢᱟᱨᱟᱜ ᱠᱟᱱᱟ᱾ ᱡᱟᱦᱟᱸᱭ ᱦᱚᱲ ᱦᱚᱲᱢᱚᱭ ᱡᱚᱴᱮᱫ ᱞᱮᱫ ᱛᱟᱭ, ᱩᱱᱤ ᱫᱚᱭ ᱢᱮᱱ ᱠᱮᱫᱟ, "ᱵᱟᱝᱢᱟ ᱦᱟᱹᱛᱤ ᱫᱚ ᱠᱟᱛᱷᱟᱭᱮ ᱵᱷᱤᱛ ᱞᱮᱠᱟᱱᱟ᱾" ᱢᱮᱱᱠᱷᱟᱱ ᱡᱟᱦᱟᱸᱭᱴᱟᱜ ᱦᱚᱲ ᱩᱱᱤᱭᱟᱜ ᱠᱟᱴᱟᱭ ᱦᱟᱹᱲᱩᱵ ᱞᱮᱫ, ᱩᱱᱤ ᱫᱚᱭ ᱢᱮᱱ ᱠᱮᱫᱟ, "ᱦᱟᱹᱛᱤ ᱫᱚ ᱢᱤᱫᱴᱮᱡ ᱫᱟᱨᱮ ᱞᱮᱠᱟᱱᱟ᱾" ᱢᱮᱱᱠᱷᱟᱱ ᱡᱟᱦᱟᱸᱭ ᱦᱚᱲ ᱪᱟᱸᱰᱵᱚᱞᱮ ᱥᱟᱵ ᱞᱮᱫ ᱛᱟᱭ, ᱩᱱᱤ ᱫᱚᱭ ᱢᱮᱱ ᱠᱮᱫᱟ, "ᱦᱟᱹᱛᱤ ᱫᱚᱭ ᱢᱤᱫᱴᱮᱡ ᱵᱟᱵᱮᱨ ᱞᱮᱠᱟᱱᱟ᱾" ᱟᱨ ᱡᱟᱦᱟᱸᱭ ᱦᱚᱲ ᱩᱱᱤᱭᱟᱜ ᱥᱩᱸᱰ ᱮ ᱡᱚᱴᱮᱫ ᱞᱮᱫ ᱛᱟᱭ, ᱩᱱᱤ ᱫᱚᱭ ᱢᱮᱱ ᱠᱮᱫᱟ, "ᱵᱟᱝᱢᱟ ᱦᱟᱹᱛᱤ ᱫᱚ ᱢᱤᱫᱴᱮᱡ ᱵᱤᱧ ᱞᱮᱠᱟᱱᱟ᱾" ᱟᱫᱚ ᱚᱱᱠᱟ ᱞᱮᱠᱟᱜᱮ ᱥᱚᱱᱚᱛ ᱡᱤᱣᱤ ᱱᱤᱭᱟᱹ ᱛᱮᱦᱚᱸ ᱟᱭᱢᱟ ᱦᱚᱲᱟᱜ ᱡᱩᱫᱟᱹ ᱡᱩᱫᱟᱹ ᱫᱷᱟᱨᱱᱟ ᱢᱮᱱᱟᱜᱼᱟ᱾ ᱥᱚᱱᱚᱛ ᱡᱤᱣᱟᱜ ᱢᱤᱫᱴᱮᱱ ᱠᱟᱹᱢᱤ ᱥᱮ ᱢᱤᱫᱴᱮᱡ ᱥᱮᱣᱟ ᱧᱮᱞᱛᱮ ᱟᱨ ᱢᱤᱫᱴᱮᱡ ᱜᱩᱱ ᱧᱮᱞᱛᱮ ᱟᱨ ᱵᱟᱹᱠᱤ ᱡᱚᱛᱚ ᱡᱤᱱᱤᱥ ᱫᱚ ᱡᱩᱫᱤ ᱵᱟᱵᱚᱱ ᱧᱮᱞ, ᱛᱚᱵᱮ ᱟᱵᱚ ᱛᱟᱞᱟ ᱨᱮᱦᱚᱸ ᱱᱚᱝᱠᱟ ᱜᱮ ᱡᱩᱫᱟᱹ ᱡᱩᱫᱟᱹ ᱫᱷᱟᱨᱱᱟ ᱦᱩᱭᱩᱜᱼᱟ᱾ ᱛᱤᱦᱤᱧ ᱫᱚ ᱫᱮᱞᱟ ᱵᱚᱱ ᱥᱚᱱᱚᱛ ᱡᱤᱣᱤ ᱵᱟᱵᱚᱛ ᱵᱚᱱ ᱪᱮᱫᱟ᱾ ᱱᱚᱣᱟ ᱠᱷᱚᱡ ᱞᱟᱦᱟ ᱵᱚᱱ ᱪᱮᱫ ᱞᱮᱫᱟ ᱤᱥᱥᱚᱨ ᱵᱟᱵᱟ ᱵᱟᱵᱚᱛ, ᱵᱟᱭᱵᱮᱞ ᱵᱟᱵᱚᱛ ᱵᱚᱱ ᱪᱮᱫ ᱞᱮᱫᱟ, ᱯᱨᱚᱵᱷᱩ ᱡᱤᱥᱩ ᱢᱟᱹᱥᱤ ᱵᱟᱵᱚᱛ ᱵᱚᱱ ᱪᱮᱫ ᱞᱮᱫᱟ᱾ ᱛᱤᱦᱤᱧᱟᱜ ᱱᱚᱣᱟ ᱵᱟᱭᱵᱮᱞ ᱥᱴᱟᱰᱤ ᱨᱮ ᱫᱮᱞᱟ ᱵᱚᱱ ᱥᱚᱱᱚᱛ ᱡᱤᱣᱤ ᱵᱟᱵᱚᱛ ᱛᱮᱵᱚᱱ ᱪᱮᱫᱟ᱾ ᱛᱮᱦᱮᱧᱟᱜ ᱪᱮᱪᱮᱫᱟᱜ ᱠᱚᱨᱮ ᱥᱚᱱᱚᱛ ᱡᱤᱣᱤ ᱵᱟᱵᱚᱛ ᱵᱟᱭᱵᱮᱞ ᱨᱮ ᱚᱞ ᱟᱠᱟᱱ ᱡᱚᱛᱚ ᱠᱟᱹᱞᱤ ᱠᱚᱫᱚ ᱵᱟᱵᱚᱱ ᱯᱟᱲᱦᱟᱣ ᱫᱟᱲᱮᱭᱟᱜᱼᱟ, ᱩᱱᱟᱹᱜ ᱥᱚᱢᱚᱭ ᱟᱵᱚ ᱴᱷᱮᱡ ᱵᱟᱹᱱᱩᱜᱼᱟ᱾ ᱢᱮᱱᱠᱷᱟᱱ ᱤᱧᱤᱧ ᱠᱩᱨᱩᱢᱩᱴᱩ ᱟᱠᱟᱫᱟ ᱡᱮᱢᱚᱱ ᱟᱥᱚᱞ ᱟᱥᱚᱞ ᱠᱟᱹᱞᱤ ᱛᱮᱦᱮᱧ ᱵᱚᱱ ᱧᱮᱞ ᱟᱨ ᱥᱚᱱᱚᱛ ᱡᱤᱣᱤ ᱵᱟᱵᱚᱛ ᱢᱤᱫᱴᱮᱡ ᱯᱩᱨᱟᱹᱣ ᱪᱷᱟᱹᱵᱤ ᱥᱮ ᱢᱤᱫᱴᱮᱡ ᱯᱩᱨᱟᱹᱣ ᱛᱟᱥᱵᱤᱨ ᱵᱚᱱ ᱧᱮᱞ ᱫᱟᱲᱮᱭᱟᱜᱼᱟ᱾ ᱥᱚᱱᱚᱛ ᱡᱤ ᱵᱟᱵᱚᱛ ᱯᱮᱭᱟ ᱡᱤᱱᱤᱥ ᱛᱮᱦᱮᱧ ᱜᱟᱞᱢᱟᱨᱟᱣ ᱥᱟᱱᱟᱭᱮᱫᱤᱧ ᱠᱟᱱᱟ᱾ ᱡᱚᱛᱚ ᱠᱷᱚᱱ ᱯᱟᱹᱦᱤᱞ, ᱥᱚᱱᱚᱛ ᱡᱤᱣᱟᱜ ᱤᱥᱚᱨ ᱨᱩᱯ᱾ ᱫᱚᱥᱟᱨᱟᱜ ᱡᱤᱱᱤᱥ ᱵᱚᱱ ᱧᱮᱞᱟ, ᱥᱚᱱᱚᱛ ᱡᱤᱣᱟᱜ ᱵᱮᱠᱛᱤᱛᱣᱚ, ᱥᱮ ᱤᱝᱞᱤᱥ ᱛᱮᱫᱚ ᱠᱚ ᱢᱮᱱᱟ ᱯᱟᱨᱥᱚᱱᱟᱞᱤᱴᱤ᱾ ᱟᱨ ᱛᱮᱥᱟᱨ ᱡᱤᱱᱤᱥ ᱵᱚᱱ ᱧᱮᱞᱟ, ᱥᱚᱱᱚᱛ ᱡᱤᱣᱟᱜ ᱠᱟᱹᱢᱤ᱾ ᱟᱫᱚ ᱫᱮᱞᱟ ᱵᱚᱱ ᱯᱟᱹᱦᱤᱞ ᱡᱤᱱᱤᱥ ᱵᱚᱱ ᱧᱮᱞᱟ, ᱥᱚᱱᱚᱛ ᱡᱤᱣᱟᱜ ᱤᱥᱚᱨ ᱨᱩᱯ᱾ ᱤᱥᱚᱨ ᱵᱟᱵᱟ ᱵᱟᱵᱚᱛ ᱛᱤᱨᱮᱵᱚᱱ ᱪᱮᱫ ᱮᱫ ᱠᱟᱱ ᱛᱟᱦᱮᱸ ᱠᱟᱱᱟ, ᱩᱱᱨᱮ 41 ᱤᱥᱚᱨ ᱵᱟᱵᱚᱛ ᱵᱚᱱ ᱜᱟᱞᱢᱟᱨᱟᱣ ᱞᱮᱫᱟ, ᱡᱮ ᱤᱥᱚᱨ ᱵᱟᱵᱟ ᱫᱚ 41 ᱤᱥᱚᱨ ᱠᱟᱱᱟ᱾ ᱩᱱᱨᱮ ᱱᱚᱣᱟ ᱦᱚᱸᱵᱚᱱ ᱪᱮᱫ ᱞᱮᱫᱟ ᱡᱮ ᱥᱚᱱᱚᱛ ᱡᱤᱣ ᱫᱚ ᱵᱟᱵᱟ ᱤᱥᱚᱨ, ᱦᱚᱯᱚᱱ ᱤᱥᱚᱨ ᱟᱨ ᱵᱟᱵᱟ ᱤᱥᱚᱨ ᱟᱨ ᱦᱚᱯᱚᱱ ᱤᱥᱚᱨ ᱵᱟᱨᱟᱵᱟᱨᱤ ᱠᱟᱱᱟᱭ᱾ ᱚᱱᱟ ᱛᱮᱵᱚᱱ ᱢᱮᱱ ᱠᱮᱭᱟ ᱡᱮ ᱥᱚᱱᱚᱛ ᱡᱤᱣ ᱫᱚ ᱤᱥᱚᱨ ᱠᱟᱱ ᱜᱮᱭᱟᱭ ᱢᱮᱱᱛᱮ᱾ ᱪᱮᱫ ᱞᱮᱠᱟ ᱦᱚᱭ ᱫᱚ ᱵᱟᱵᱚᱱ ᱧᱮᱞ ᱧᱟᱢ ᱫᱟᱲᱮᱭᱟᱜᱼᱟ, ᱚᱱᱠᱟᱜᱮ ᱥᱚᱱᱚᱛ ᱡᱤᱣ ᱦᱚᱸ ᱵᱟᱵᱚᱱ ᱧᱮᱞ ᱟᱠᱟᱫᱮᱭᱟ ᱥᱮ ᱵᱟᱵᱚᱱ ᱧᱮᱞ ᱧᱟᱢ ᱫᱟᱲᱮ ᱟᱠᱟᱫᱮᱭᱟ᱾ ᱢᱮᱱᱠᱷᱟᱱ ᱩᱱᱤ ᱦᱚᱸ ᱵᱟᱵᱟ ᱤᱥᱚᱨ ᱞᱮᱠᱟ ᱠᱟᱱ ᱜᱮᱭᱟᱭ᱾ ᱩᱱᱤ ᱦᱚᱸ ᱵᱟᱵᱟ ᱤᱥᱚᱨ ᱞᱮᱠᱟᱭ ᱥᱚᱱᱚᱛ ᱜᱮᱭᱟᱭ, ᱫᱟᱲᱮᱭᱟᱱᱤᱡ ᱜᱮᱭᱟᱭ, ᱟᱨ ᱡᱚᱛᱚ ᱡᱟᱭᱜᱟ ᱨᱮ ᱛᱟᱦᱮᱱᱤᱡ ᱤᱥᱚᱨ ᱠᱟᱱᱟᱭ᱾ ᱥᱟᱹᱨᱤ ᱠᱟᱛᱷᱟ ᱫᱚ ᱱᱚᱣᱟ ᱠᱟᱱᱟ ᱡᱮ ᱤᱥᱚᱨ ᱫᱚ ᱥᱚᱱᱚᱛ ᱡᱤᱣ ᱨᱩᱯ ᱨᱮ ᱱᱤᱛ ᱦᱚᱸ ᱟᱵᱚ ᱵᱤᱥᱣᱟᱹᱥᱤ ᱠᱚ ᱛᱟᱞᱟᱨᱮ ᱢᱮᱱᱟᱭᱟ᱾ ᱫᱮᱞᱟ ᱵᱚᱱ ᱫᱚᱥᱟᱨᱟᱜ ᱡᱤᱱᱤᱥ ᱵᱚᱱ ᱧᱮᱞᱟ, ᱥᱚᱱᱚᱛ ᱡᱤᱣᱟᱜ ᱵᱮᱠᱛᱤᱛᱣᱚ ᱥᱮ ᱯᱟᱨᱥᱚᱱᱟᱞᱤᱴᱤ᱾ ᱱᱚᱣᱟ ᱫᱚ ᱡᱮᱢᱚᱱ ᱛᱤᱥ ᱦᱚᱸ ᱵᱟᱵᱚᱱ ᱦᱩᱫᱤᱥ ᱡᱮ ᱥᱚᱱᱚᱛ ᱡᱤᱣ ᱫᱚ ᱢᱤᱫᱴᱮᱡ ᱡᱤᱱᱤᱥ ᱠᱟᱱᱟᱭ ᱢᱮᱱᱛᱮ᱾ ᱥᱚᱱᱚᱛ ᱡᱤᱣ ᱫᱚ ᱢᱤᱫᱴᱮᱡ ᱵᱮᱠᱛᱤᱛᱣᱚ ᱥᱮ ᱢᱤᱫᱴᱮᱡ, ᱤᱝᱞᱤᱥ ᱛᱮᱫᱚ ᱠᱚ ᱢᱮᱱᱟ ᱯᱟᱨᱥᱚᱱ ᱠᱟᱱᱟᱭ᱾ ᱵᱟᱭᱵᱮᱞ ᱨᱮᱵᱚᱱ ᱧᱮᱞ ᱫᱟᱲᱮᱭᱟᱜ ᱠᱟᱱᱟ ᱡᱮ ᱢᱟᱱᱣᱟ ᱠᱚᱫᱚ ᱮᱲᱮ ᱨᱚᱲ ᱠᱟᱛᱮ ᱟᱨ ᱠᱟᱹᱭ ᱠᱟᱛᱮ ᱥᱚᱱᱚᱛ ᱡᱤᱣ ᱵᱤᱨᱩᱫᱽ ᱨᱮᱠᱚ ᱠᱟᱹᱭ ᱟᱠᱟᱫᱟ ᱥᱮ ᱥᱚᱱᱚᱛ ᱡᱤᱣ ᱠᱚ ᱢᱚᱱ ᱫᱩᱠ ᱦᱚᱪᱚ ᱟᱠᱟᱫᱟ, ᱢᱚᱱ ᱫᱩᱠ ᱦᱚᱪᱚ ᱟᱠᱟᱫᱮᱭᱟ᱾ ᱡᱩᱫᱤ ᱡᱮᱥᱟᱭᱟ ᱱᱟᱵᱤ ᱨᱮᱭᱟᱜ ᱯᱩᱛᱷᱤ, ᱚᱱᱟ ᱨᱮᱱᱟᱝ 13 ᱦᱟᱹᱴᱤᱧ, ᱚᱱᱟ ᱨᱮᱱᱟᱝ, ᱥᱚᱨᱤ, 63 ᱦᱟᱹᱴᱤᱧ ᱟᱨ 10 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱱ, ᱱᱚᱰᱮ ᱥᱟᱯᱷᱟ ᱥᱟᱯᱷᱟ ᱛᱮᱵᱚᱱ ᱧᱮᱞ ᱫᱟᱲᱮᱭᱟᱜ ᱠᱟᱱᱟ᱾ ᱱᱚᱰᱮ ᱢᱮᱱᱫᱟ, ᱢᱮᱱᱠᱷᱟᱱ ᱩᱱᱠᱩ ᱫᱚᱠᱚ ᱴᱷᱚᱠ ᱠᱮᱫᱟ ᱟᱨ ᱩᱱᱤ ᱨᱮᱱ ᱥᱚᱱᱚᱛ ᱡᱤᱣ ᱠᱚ ᱵᱷᱟᱵᱽᱱᱟ ᱦᱚᱪᱚ ᱠᱮᱫᱮᱭᱟ᱾ ᱱᱚᱰᱮ ᱩᱱᱤ ᱨᱮᱱ ᱥᱚᱱᱚᱛ ᱡᱤᱣ ᱠᱚ ᱵᱷᱟᱵᱽᱱᱟ ᱦᱚᱪᱚ ᱠᱮᱫᱮᱭᱟ᱾ ᱢᱟᱛᱷᱟᱭ ᱚᱱᱟ ᱨᱮᱱᱟᱜ 12 ᱦᱟᱹᱴᱤᱧ 31 ᱠᱟᱹᱞᱤ ᱨᱮ ᱱᱚᱰᱮ ᱡᱩᱫᱤ ᱵᱚᱱ ᱧᱮᱞ ᱞᱮᱠᱷᱟᱡ, ᱱᱚᱰᱮᱭ ᱢᱮᱱ ᱮᱫᱟ, ᱱᱚᱣᱟ ᱤᱭᱟᱹᱛᱮᱧ ᱢᱮᱛᱟ ᱯᱮ ᱠᱟᱱᱟ ᱢᱟᱱᱣᱟ ᱠᱚᱣᱟᱜ ᱡᱚᱛᱚ ᱞᱮᱠᱟᱱ ᱠᱟᱹᱭ ᱟᱨ ᱤᱥᱥᱚᱨ ᱵᱤᱨᱩᱫᱽ ᱨᱮ ᱚᱯᱚᱢᱟᱱ ᱠᱟᱛᱷᱟ ᱫᱚ ᱤᱠᱟᱹᱜ ᱛᱟᱠᱚᱣᱟ ᱥᱮ ᱤᱠᱟᱹᱜ ᱛᱟᱭᱟ, ᱢᱮᱱᱠᱷᱟᱱ ᱥᱚᱱᱚᱛ ᱡᱤᱣᱤ ᱵᱤᱨᱩᱫᱽ ᱨᱮ ᱚᱯᱚᱢᱟᱱ ᱠᱟᱛᱷᱟ ᱫᱚ ᱵᱟᱝ ᱤᱠᱟᱹᱜ ᱛᱟᱠᱚᱣᱟ᱾ ᱟᱨ ᱤᱱᱟᱹ ᱠᱷᱚᱡ ᱞᱟᱦᱟᱨᱮ ᱡᱩᱫᱤ ᱵᱚᱱ ᱧᱮᱞ ᱞᱮᱠᱷᱟᱡ ᱟᱯᱚᱥ ᱠᱟᱹᱢᱤ, ᱚᱱᱟ ᱨᱮᱱᱟᱝ 5 ᱦᱟᱹᱴᱤᱧ ᱨᱮᱱᱟᱝ 3 ᱠᱟᱹᱞᱤ ᱨᱮ ᱱᱚᱰᱮ ᱢᱮᱱ ᱮᱫᱟ, ᱩᱱᱨᱮ ᱯᱟᱛᱨᱟᱥ ᱮ ᱢᱮᱱ ᱠᱮᱫᱟ, ᱦᱮᱸᱫᱟ ᱟᱱᱟᱱᱤᱭᱟᱥ, ᱥᱚᱭᱛᱟᱱ ᱫᱚ ᱟᱢᱟᱜ ᱢᱚᱱ ᱪᱤᱠᱟᱛᱮ ᱱᱚᱝᱠᱟᱭ ᱯᱮᱨᱮᱡ ᱠᱮᱫ ᱛᱟᱢ ᱛᱮ ᱥᱚᱱᱚᱛ ᱡᱤᱣ ᱴᱷᱮᱱ ᱮᱲᱮ ᱠᱟᱛᱷᱟᱢ ᱨᱚᱲ ᱠᱮᱫᱟ? ᱟᱨ ᱡᱩᱢᱤ ᱟᱹᱠᱷᱨᱤᱧ ᱨᱮᱭᱟᱜ ᱴᱟᱠᱟ ᱠᱷᱚᱱ ᱛᱷᱚᱲᱟ ᱫᱚ ᱟᱢ ᱞᱟᱹᱜᱤᱫ ᱮᱢ ᱫᱚᱦᱚ ᱠᱮᱫᱟ᱾ ᱟᱨ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱤᱯᱷᱤᱥᱤ ᱠᱚ ᱚᱱᱟ 4 ᱠᱟᱹᱞᱤ ᱨᱮᱱᱟᱝ 30, ᱥᱚᱨᱤ, 4 ᱦᱟᱹᱴᱤᱧ ᱨᱮᱭᱟᱜ 30 ᱠᱟᱹᱞᱤ ᱨᱮᱵᱚᱱ ᱧᱮᱞ ᱞᱮᱠᱷᱟᱡ, ᱱᱚᱰᱮ ᱢᱮᱱ ᱮᱫᱟ, ᱤᱥᱥᱚᱨ ᱨᱮᱱ ᱥᱚᱱᱚᱛ ᱡᱤᱣ ᱫᱚ ᱟᱞᱚᱯᱮ ᱢᱚᱱ ᱫᱩᱠ ᱚᱪᱚᱭᱮᱭᱟ᱾ ᱚᱱᱮ ᱩᱱᱤ ᱦᱚᱛᱮᱛᱮ ᱤᱥᱥᱚᱨ ᱫᱚ ᱪᱷᱟᱰᱟᱣ ᱨᱮᱭᱟᱜ ᱫᱤᱱ ᱦᱟᱹᱵᱤᱡ ᱟᱯᱮᱭᱮ ᱢᱚᱦᱚᱨ ᱪᱷᱟᱯ ᱫᱚᱦᱚ ᱟᱠᱟᱫ ᱯᱮ᱾ ᱛᱮᱥᱟᱨᱟᱜ ᱡᱩᱫᱤ ᱵᱚᱱ ᱧᱮᱞ ᱞᱮᱠᱷᱟᱡ, ᱥᱚᱱᱚᱛ ᱡᱤᱣᱟᱜ ᱠᱟᱹᱢᱤ᱾ ᱛᱚᱵᱮ ᱡᱚᱛᱚ ᱠᱷᱚᱡ ᱵᱟᱹᱲᱛᱤ ᱥᱚᱢᱚᱭ ᱫᱚ ᱛᱮᱦᱮᱧ ᱱᱚᱣᱟ ᱨᱮᱵᱚᱱ ᱵᱤᱛᱟᱹᱣᱟ, ᱥᱚᱱᱚᱛ ᱡᱤᱣᱟᱜ ᱠᱟᱹᱢᱤ᱾ ᱵᱟᱭᱵᱮᱞ ᱨᱮᱭᱟᱜ ᱢᱟᱨᱮ ᱱᱤᱭᱚᱢ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱥᱚᱱᱚᱛ ᱡᱤᱣᱟᱜ ᱠᱟᱹᱢᱤ ᱢᱟᱱᱣᱟ ᱠᱚ ᱛᱟᱞᱟᱨᱮ ᱟᱭᱢᱟ ᱡᱟᱭᱜᱟ ᱨᱮᱵᱚᱱ ᱧᱮᱞ ᱫᱟᱲᱮᱭᱟᱜ ᱠᱟᱱᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱ ᱠᱷᱚᱱ ᱞᱟᱦᱟ ᱨᱮᱦᱚᱸ ᱥᱚᱱᱚᱛ ᱡᱤᱣ ᱫᱚ ᱡᱩᱫᱟᱹ ᱡᱩᱫᱟᱹ ᱡᱤᱱᱤᱥ ᱞᱟᱹᱜᱤᱫ ᱱᱚᱣᱟ ᱫᱷᱟᱹᱨᱛᱤ ᱨᱮ ᱠᱩᱞ ᱚᱪᱚ ᱞᱮᱱᱟ᱾ ᱤᱥᱥᱚᱨ ᱵᱟᱵᱟ ᱫᱚ ᱟᱭᱢᱟ ᱦᱚᱲ ᱠᱚ ᱥᱚᱱᱚᱛ ᱡᱤᱣ ᱛᱮ ᱫᱟᱲᱮ ᱦᱚᱪᱚ ᱠᱮᱫ ᱠᱚᱣᱟ ᱟᱨ ᱟᱭᱟᱜ ᱠᱟᱹᱢᱤᱭ ᱯᱩᱨᱟᱹᱣ ᱠᱮᱫᱟ᱾ ᱩᱱᱠᱩ ᱠᱚ ᱢᱩᱫᱽ ᱨᱮᱵᱚᱱ ᱧᱮᱞ ᱫᱟᱲᱮᱭᱟᱜᱼᱟ ᱜᱤᱰᱤᱭᱟᱱ, ᱡᱟᱦᱟᱸᱭ ᱫᱚ ᱵᱤᱪᱟᱹᱨ ᱠᱚ ᱚᱱᱟ ᱨᱮᱱᱟᱝ 6 ᱦᱟᱹᱴᱤᱧ ᱨᱮᱱᱟᱝ 34 ᱠᱟᱹᱞᱤ ᱨᱮᱵᱚᱱ ᱧᱮᱞ ᱫᱟᱲᱮᱭᱟᱜᱼᱟ᱾ ᱥᱤᱢᱥᱚᱱ, ᱡᱟᱦᱟᱸᱭ ᱫᱚ ᱵᱤᱪᱟᱹᱨ ᱠᱚ ᱚᱱᱟ ᱨᱮᱱᱟᱝ 14 ᱦᱟᱹᱴᱤᱧ ᱨᱮᱱᱟᱝ 6 ᱠᱟᱹᱞᱤ ᱨᱮᱵᱚᱱ ᱧᱮᱞ ᱫᱟᱲᱮᱭᱟᱜᱼᱟ᱾ ᱟᱨ ᱡᱩᱫᱤ ᱫᱟᱣᱩᱫ ᱵᱟᱵᱚᱫ ᱵᱚᱱ ᱧᱮᱞ ᱞᱮᱠᱷᱟᱡ, ᱚᱱᱟ ᱫᱚ ᱯᱟᱹᱦᱤᱞ ᱥᱟᱢᱩᱭᱮᱞ 16 ᱦᱟᱹᱴᱤᱧ ᱨᱮᱱᱟᱝ 13 ᱠᱟᱹᱞᱤ ᱨᱮᱵᱚᱱ ᱧᱮᱞ ᱫᱟᱲᱮᱭᱟᱜᱼᱟ᱾ ᱱᱚᱰᱮ ᱵᱚᱱ ᱧᱮᱞ ᱫᱟᱲᱮᱭᱟᱜᱼᱟ ᱡᱮ ᱤᱥᱥᱚᱨ ᱵᱟᱵᱟ ᱫᱚ ᱱᱩᱠᱩ ᱦᱚᱲ ᱠᱚᱭ ᱫᱟᱲᱮ ᱦᱚᱪᱚ ᱠᱮᱫ ᱠᱚᱣᱟ ᱟᱨ ᱟᱡᱟᱜ ᱠᱟᱹᱢᱤ ᱠᱟᱹᱢᱤ ᱠᱮᱫᱟ᱾ ᱟᱨᱦᱚᱸ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱱᱚᱣᱟ ᱵᱚᱱ ᱧᱮᱞ ᱫᱟᱲᱮᱭᱟᱜᱼᱟ ᱡᱮ ᱥᱚᱱᱚᱛ ᱡᱤᱣ ᱫᱚ ᱯᱟᱨᱣᱟ ᱨᱩᱯ ᱨᱮ ᱯᱨᱚᱵᱷᱩ ᱡᱤᱥᱩ ᱢᱟᱹᱥᱤ ᱨᱮ ᱦᱮᱡ ᱞᱮᱱᱟ᱾ ᱱᱚᱰᱮ ᱡᱚᱦᱚᱱᱮ ᱞᱟᱹᱭ ᱟᱵᱚᱱ ᱠᱟᱱᱟ, ᱡᱚᱦᱚᱱ ᱚᱱᱟ ᱨᱮᱱᱟᱝ ᱯᱟᱹᱦᱤᱞ ᱦᱟᱹᱴᱤᱧ ᱨᱮᱱᱟᱝ 32 ᱠᱟᱹᱞᱤ ᱨᱮ ᱱᱚᱰᱮᱭ ᱢᱮᱱ ᱮᱫᱟ, "ᱤᱧ ᱫᱚ ᱥᱮᱨᱢᱟ ᱠᱷᱚᱱ ᱥᱚᱱᱚᱛ ᱡᱤᱣᱤ ᱯᱟᱨᱣᱟ ᱞᱮᱠᱟ ᱯᱷᱮᱰ ᱦᱤᱡᱩᱜ ᱛᱮ ᱩᱱᱤ ᱪᱮᱛᱟᱱ ᱨᱮ ᱟᱵ ᱟᱠᱟᱱᱤᱧ ᱧᱮᱞ ᱠᱮᱫᱮᱭᱟ᱾" ᱯᱨᱚᱵᱷᱩ ᱡᱤᱥᱩ ᱢᱟᱹᱥᱤ ᱪᱮᱛᱟᱱ ᱨᱮ ᱥᱚᱱᱚᱛ ᱡᱤᱣᱤ ᱫᱚ ᱯᱟᱨᱣᱟ ᱨᱩᱯ ᱨᱮ ᱦᱮᱡ ᱮᱱᱟ᱾ ᱟᱨ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱯᱨᱚᱵᱷᱩ ᱡᱤᱥᱩ ᱢᱟᱹᱥᱤ ᱟᱡ ᱱᱤᱡᱮ ᱜᱮ ᱢᱟᱛᱷᱟᱭ ᱚᱱᱟ ᱨᱮᱱᱟᱝ 12 ᱦᱟᱹᱴᱤᱧ ᱨᱮᱱᱟᱝ 28 ᱠᱟᱹᱞᱤ ᱨᱮ ᱱᱚᱰᱮ ᱢᱮᱱᱫᱟ, "ᱢᱮᱱᱠᱷᱟᱱ ᱤᱥᱥᱚᱨ ᱨᱮᱱ ᱡᱤᱣ ᱦᱚᱛᱮᱛᱮ ᱵᱷᱩᱛ ᱠᱚᱧ ᱩᱰᱩᱠ ᱜᱤᱰᱤᱭᱮᱫ ᱠᱚ ᱠᱷᱟᱱ, ᱮᱸᱰᱮᱠᱷᱟᱱ ᱤᱥᱥᱚᱨᱟᱜ ᱨᱟᱡᱽ ᱫᱚ ᱟᱯᱮ ᱴᱷᱮᱱ ᱦᱮᱡ ᱟᱠᱟᱱᱟ᱾" ᱫᱟᱲᱮ ᱮᱢᱟ ᱠᱚ ᱞᱟᱹᱜᱤᱫ ᱯᱨᱚᱵᱷᱩ ᱡᱤᱥᱩ ᱢᱟᱹᱥᱤ ᱫᱟᱲᱮ ᱮᱢᱟᱫᱮᱭᱟ᱾ ᱟᱨ ᱚᱱᱟ ᱠᱷᱚᱡ ᱞᱟᱦᱟᱨᱮ ᱟᱹᱰᱤ ᱩᱛᱟᱹᱨ ᱦᱚᱲ ᱠᱚ ᱢᱟᱨᱮ ᱱᱤᱭᱚᱢ ᱨᱮᱦᱚᱸ ᱵᱚᱱ ᱧᱮᱞ ᱫᱟᱲᱮᱭᱟᱜᱼᱟ ᱡᱮ ᱩᱱᱤ ᱫᱟᱲᱮ ᱦᱚᱪᱚ ᱠᱮᱫ ᱠᱚᱣᱟ ᱟᱨ ᱩᱱᱤᱭᱟᱜ ᱤᱥᱥᱚᱨᱟᱜ ᱠᱟᱹᱢᱤ ᱠᱚ ᱠᱟᱹᱢᱤ ᱠᱮᱫᱟ᱾ ᱛᱚᱵᱮ ᱱᱚᱰᱮ ᱵᱚᱱ ᱧᱮᱞ ᱞᱮᱠᱷᱟᱡ ᱥᱚᱱᱚᱛ ᱡᱤᱣᱤ ᱤᱥᱥᱚᱨ ᱫᱚ ᱱᱚᱣᱟ ᱞᱟᱹᱜᱤᱫ ᱛᱮᱭ ᱠᱩᱞ ᱟᱠᱟᱫᱮᱭᱟ ᱡᱮᱢᱚᱱ ᱤᱥᱥᱚᱨᱟᱜ ᱠᱟᱹᱢᱤ ᱯᱩᱨᱟᱹᱣ᱾ ᱛᱮᱦᱮᱧ ᱦᱚᱸ ᱢᱟᱱᱣᱟ ᱠᱚᱣᱟᱜ ᱡᱤᱵᱚᱱ ᱨᱮ ᱥᱚᱱᱚᱛ ᱡᱤᱣᱤ ᱫᱚᱭ ᱠᱟᱹᱢᱤ ᱠᱟᱱᱟ᱾ ᱥᱚᱥᱛᱚᱨ ᱨᱮᱭᱟᱜ ᱢᱤᱫᱴᱮᱱ ᱠᱟᱛᱷᱟ ᱟᱹᱰᱤ ᱛᱮᱫ ᱟᱹᱰᱤ ᱯᱩᱥᱴᱟᱹᱣ ᱛᱮ ᱥᱚᱱᱚᱛ ᱡᱤᱣᱟᱜ ᱠᱟᱹᱢᱤ ᱵᱟᱵᱚᱫ ᱛᱮ ᱞᱟᱹᱭ ᱟᱵᱚᱱ ᱠᱟᱱᱟ᱾ ᱡᱩᱫᱤ ᱡᱚᱦᱚᱱ ᱚᱱᱟ ᱨᱮᱱᱟᱝ ᱯᱟᱹᱦᱤᱞ ᱦᱟᱹᱴᱤᱧ, ᱵᱟᱝ, ᱡᱚᱦᱚᱱ ᱚᱱᱟ ᱨᱮᱱᱟᱝ 16 ᱦᱟᱹᱴᱤᱧ ᱨᱮᱱᱟᱝ 14 ᱠᱟᱹᱞᱤ ᱨᱮᱱᱟᱝ A section ᱨᱮ ᱡᱩᱫᱤ ᱵᱚᱱ ᱧᱮᱞ ᱞᱮᱠᱷᱟᱡ, ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, "ᱩᱱᱤ ᱥᱟᱹᱨᱤᱭᱟᱜ ᱨᱮᱱ ᱡᱤᱣ ᱜᱮ ᱤᱧᱟᱹᱜ ᱴᱷᱚᱱᱚᱠᱮ ᱥᱚᱫᱚᱨ ᱮᱫᱟ᱾" ᱱᱚᱰᱮ ᱦᱚᱸᱵᱚᱱ ᱧᱮᱞ ᱮᱫᱟ ᱥᱚᱱᱚᱛ ᱡᱤᱣ ᱫᱚ ᱯᱨᱚᱵᱷᱩ ᱡᱤᱥᱩ ᱢᱟᱹᱥᱤᱭᱟᱜ ᱡᱤᱵᱚᱱ ᱨᱮᱭ ᱠᱟᱹᱢᱤᱭᱮᱫᱟ᱾ ᱱᱚᱣᱟ ᱥᱚᱥᱛᱚᱨ ᱨᱮᱭᱟᱜ ᱠᱟᱛᱷᱟ ᱛᱮᱵᱚᱱ ᱯᱩᱥᱴᱟᱹᱣ ᱫᱟᱲᱮᱭᱟᱜᱼᱟ ᱡᱮ ᱛᱮᱦᱮᱧ ᱦᱚᱲ ᱠᱚᱫᱚ ᱥᱚᱱᱚᱛ ᱡᱤᱣᱟᱜ ᱫᱟᱲᱮ ᱛᱮᱠᱚ ᱠᱟᱹᱢᱤᱭᱮᱫᱟ ᱥᱮ ᱟᱠᱚᱣᱟᱜ ᱫᱟᱲᱮ ᱛᱮᱠᱚ ᱠᱟᱹᱢᱤᱭᱮᱫᱟ᱾ ᱡᱩᱫᱤ ᱡᱤᱥᱩ ᱢᱟᱹᱥᱤᱭᱟᱜ ᱴᱷᱚᱱᱚᱠ ᱵᱟᱝ ᱦᱩᱭᱩᱜ ᱠᱟᱱ ᱠᱷᱟᱡ, ᱢᱟᱱᱣᱟᱣᱟᱜ ᱴᱷᱚᱱᱚᱠ ᱦᱩᱭᱩᱜ ᱠᱟᱱ ᱠᱷᱟᱡ, ᱛᱚᱵᱮ ᱛᱮᱦᱮᱧ ᱡᱟᱦᱟᱸ ᱛᱤᱱᱟᱹᱜ ᱦᱚᱲ ᱜᱮᱠᱚ ᱠᱟᱹᱢᱤ ᱠᱟᱱ, ᱡᱩᱫᱤ ᱡᱤᱥᱩ ᱢᱟᱹᱥᱤᱭᱟᱜ ᱴᱷᱚᱱᱚᱠ ᱵᱟᱝ ᱠᱚ ᱦᱩᱭ ᱦᱚᱪᱚᱭᱮᱫ, ᱢᱟᱱᱣᱟᱣᱟᱜ ᱴᱷᱚᱱᱚᱠ ᱠᱚ ᱦᱩᱭ ᱦᱚᱪᱚᱭᱮᱫ, ᱛᱚᱵᱮ ᱵᱚᱱ ᱢᱮᱱ ᱠᱮᱭᱟ ᱚᱱᱟ ᱠᱟᱹᱢᱤ ᱠᱚᱫᱚ ᱥᱚᱱᱚᱛ ᱡᱤᱣᱟᱜ ᱠᱟᱹᱢᱤ ᱫᱚ ᱵᱟᱝ ᱠᱟᱱᱟ᱾ ᱥᱚᱱᱚᱛ ᱡᱤᱣᱟᱜ ᱠᱟᱹᱢᱤ ᱫᱚ ᱵᱟᱨ ᱨᱩᱯ ᱨᱮᱵᱚᱱ ᱧᱮᱞ ᱫᱟᱲᱮᱭᱟᱜ ᱠᱟᱱᱟ᱾ ᱡᱚᱛᱚ ᱠᱷᱚᱱ ᱯᱟᱹᱦᱤᱞ, ᱵᱟᱧᱪᱟᱣ ᱵᱟᱠᱚ ᱧᱟᱢ ᱟᱠᱟᱫ ᱩᱱᱠᱩ ᱦᱚᱲᱟᱜ ᱡᱤᱵᱚᱱ ᱨᱮ, ᱟᱨ ᱫᱚᱥᱟᱨ ᱫᱚ ᱵᱟᱧᱪᱟᱣ ᱠᱚ ᱧᱟᱢ ᱟᱠᱟᱫ ᱩᱱᱠᱩ ᱦᱚᱲᱟᱜ ᱡᱤᱵᱚᱱ ᱨᱮ᱾ ᱛᱚᱵᱮ ᱯᱟᱹᱦᱤᱞᱟᱜ ᱵᱚᱱ ᱧᱮᱞᱟ, ᱵᱟᱧᱪᱟᱣ ᱵᱟᱠᱚ ᱧᱟᱢ ᱟᱠᱟᱫ ᱦᱚᱲᱟᱜ ᱡᱤᱵᱚᱱ ᱨᱮ ᱥᱚᱱᱚᱛ ᱡᱤᱣᱟᱜ ᱠᱟᱹᱢᱤ᱾ ᱚᱠᱚᱭ ᱯᱨᱚᱵᱷᱩ ᱡᱤᱥᱩ ᱢᱟᱹᱥᱤ ᱱᱤᱛ ᱦᱚᱸ ᱵᱟᱠᱚ ᱩᱨᱩᱢ ᱟᱠᱟᱫᱮ, ᱩᱱᱠᱩᱣᱟᱜ ᱡᱤᱵᱚᱱ ᱨᱮᱦᱚᱸ ᱥᱚᱱᱚᱛ ᱡᱤᱣᱟᱜ ᱠᱟᱹᱢᱤ ᱵᱚᱱ ᱧᱮᱞ ᱫᱟᱲᱮᱭᱟᱜ ᱠᱟᱱᱟ᱾ ᱥᱚᱥᱛᱚᱨ ᱨᱮᱭᱟᱜ ᱢᱤᱫᱴᱮᱱ ᱠᱟᱛᱷᱟ ᱟᱹᱰᱤ ᱥᱟᱯᱷᱟ ᱛᱮ, ᱵᱟᱧᱪᱟᱣ ᱵᱟᱠᱚ ᱧᱟᱢ ᱟᱠᱟᱫ ᱦᱚᱲᱟᱜ ᱡᱤᱵᱚᱱ ᱨᱮ ᱥᱚᱱᱚᱛ ᱡᱤᱣᱟᱜ ᱠᱟᱹᱢᱤ ᱵᱟᱵᱚᱫ ᱛᱮᱭ ᱞᱟᱹᱭ ᱟᱵᱚᱱ ᱠᱟᱱᱟ᱾ ᱡᱩᱫᱤ ᱵᱚᱱ ᱧᱮᱞ ᱞᱮᱠᱷᱟᱡ, ᱡᱚᱦᱚᱱ ᱚᱱᱟ ᱨᱮᱱᱟᱝ 16 ᱦᱟᱹᱴᱤᱧ ᱨᱮᱱᱟᱝ 8 ᱠᱟᱹᱞᱤ ᱠᱷᱚᱱ 11 ᱠᱟᱹᱞᱤ ᱫᱷᱟᱹᱵᱤᱡ ᱱᱚᱰᱮ ᱵᱚᱱ ᱧᱮᱞ ᱞᱮᱠᱷᱟᱡ, ᱱᱚᱰᱮᱭ ᱢᱮᱱᱮᱫ ᱠᱟᱱᱟ, ᱩᱱᱤᱭᱮ ᱦᱮᱡ ᱞᱮᱱ ᱨᱮ ᱫᱷᱟᱹᱨᱛᱤ ᱨᱮᱱ ᱠᱚᱫᱚ ᱠᱟᱹᱭ ᱨᱮᱭᱟᱝ, ᱫᱷᱚᱨᱚᱢ ᱨᱮᱭᱟᱝ ᱟᱨ ᱤᱥᱚᱨᱟᱜ ᱵᱤᱪᱟᱹᱨ ᱨᱮᱭᱟᱝ ᱪᱮᱦᱟᱣᱱᱟᱭ ᱮᱢᱟ ᱠᱚᱣᱟ᱾ ᱩᱱᱤ ᱫᱚ ᱠᱟᱹᱭ ᱨᱮᱭᱟᱜ ᱦᱚᱸ ᱪᱮᱦᱟᱣᱱᱟᱭ ᱮᱢᱟ ᱠᱚᱣᱟ, ᱮᱱᱛᱮ ᱦᱚᱲ ᱠᱚᱫᱚ ᱤᱧ ᱨᱮ ᱵᱟᱠᱚ ᱯᱟᱹᱛᱭᱟᱹᱜ ᱠᱟᱱᱟ᱾ ᱤᱥᱚᱨᱟᱜ ᱥᱟᱱᱟ ᱞᱮᱠᱟ ᱪᱟᱞᱟᱜ ᱨᱮᱭᱟᱝ ᱦᱚᱸ ᱪᱮᱦᱟᱣᱱᱟᱭ ᱮᱢᱟ ᱠᱚᱣᱟ, ᱮᱱᱛᱮ ᱤᱧ ᱫᱚ ᱵᱟᱵᱟ ᱴᱷᱮᱱᱤᱧ ᱪᱟᱞᱟᱜ ᱠᱟᱱᱟ᱾ ᱢᱮᱱᱠᱷᱟᱱ ᱟᱯᱮ ᱫᱚ ᱟᱨ ᱵᱟᱯᱮ ᱧᱮᱞ ᱧᱟᱢᱮᱧᱟ᱾ ᱵᱤᱪᱟᱹᱨ ᱨᱮᱭᱟᱜ ᱦᱚᱸ ᱪᱮᱦᱟᱣᱱᱟᱭ ᱮᱢᱟ ᱠᱚᱣᱟ, ᱮᱱᱛᱮ ᱫᱷᱟᱹᱨᱛᱤ ᱨᱮᱱ ᱨᱟᱡᱟᱜ ᱵᱤᱪᱟᱹᱨ ᱫᱚ ᱦᱩᱭ ᱟᱠᱟᱱᱟ᱾ ᱛᱤᱨᱮ ᱢᱤᱫᱴᱮᱱ ᱦᱚᱲ ᱱᱚᱣᱟᱭ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱤᱧ ᱫᱚᱧ ᱠᱟᱹᱭᱟᱱ ᱢᱟᱱᱣᱟ ᱠᱟᱱᱟ ᱟᱨ ᱯᱨᱚᱵᱷᱩ ᱡᱤᱥᱩ ᱢᱟᱹᱥᱤ ᱫᱚᱭ ᱫᱷᱚᱨᱚᱢ ᱜᱮᱭᱟ, ᱟᱨ ᱩᱱᱤ ᱫᱚ ᱟᱭᱟᱜ ᱠᱟᱹᱭ ᱠᱟᱨᱚᱱ ᱛᱮ ᱢᱤᱫ ᱫᱤᱱ ᱵᱤᱪᱟᱹᱨ ᱦᱩᱭᱩᱜ ᱛᱟᱭᱟ, ᱥᱮ ᱢᱤᱫᱴᱮᱱ ᱢᱟᱱᱣᱟ ᱫᱚ ᱟᱭᱟᱜ ᱠᱟᱹᱭ ᱵᱟᱵᱚᱫ ᱢᱤᱫ ᱫᱤᱱ ᱵᱤᱪᱟᱹᱨ ᱮᱢᱚᱜ ᱦᱩᱭᱩᱜ ᱛᱟᱭᱟ, ᱢᱤᱫᱴᱮᱱ ᱞᱮᱠᱷᱟ ᱡᱚᱠᱷᱟ ᱮᱢᱚᱜ ᱦᱩᱭᱩᱜ ᱛᱟᱭᱟ᱾ ᱱᱚᱣᱟ ᱚᱠᱟ ᱢᱤᱫᱴᱮᱱ ᱦᱚᱲᱮ ᱵᱩᱡᱽ ᱧᱟᱢᱮᱫ, ᱚᱱᱟ ᱨᱮᱱᱟᱝ ᱢᱟᱱᱮ ᱜᱮ ᱱᱚᱣᱟ ᱠᱟᱱᱟ ᱡᱮ ᱩᱱᱤ ᱦᱚᱲᱟᱜ ᱡᱤᱵᱚᱱ ᱨᱮᱫᱚ ᱥᱚᱱᱚᱛ ᱡᱤᱣᱮ ᱠᱟᱹᱢᱤᱭᱮᱫ ᱠᱟᱱᱟ᱾ ᱛᱚᱵᱮ ᱫᱚᱥᱟᱨᱟᱜ ᱡᱤᱱᱤᱥ ᱵᱚᱱ ᱧᱮᱞᱟ, ᱥᱚᱱᱚᱛ ᱡᱤᱣᱟᱜ ᱠᱟᱹᱢᱤ, ᱡᱟᱦᱟᱸᱭ ᱵᱟᱧᱪᱟᱣ ᱠᱚ ᱧᱟᱢ ᱟᱠᱟᱫ ᱥᱮ ᱤᱥᱟᱹᱭ ᱦᱚᱲᱟᱜ ᱡᱤᱵᱚᱱ ᱨᱮ ᱥᱚᱱᱚᱛ ᱡᱤᱣᱟᱜ ᱠᱟᱹᱢᱤ᱾ ᱱᱚᱣᱟ ᱨᱮᱵᱚᱱ ᱧᱮᱞᱟ ᱡᱮ ᱢᱤᱫᱴᱮᱱ ᱤᱥᱟᱹᱭ ᱦᱚᱲᱟᱜ ᱡᱤᱵᱚᱱ ᱨᱮ ᱥᱚᱱᱚᱛ ᱡᱤᱣ ᱫᱚ ᱟᱭᱢᱟ ᱠᱟᱹᱢᱤ ᱠᱟᱹᱢᱤ ᱠᱟᱱᱟ᱾ ᱫᱮᱞᱟ ᱛᱮᱦᱮᱧ ᱵᱚᱱ ᱧᱮᱞᱟ ᱮᱭᱟᱭ ᱜᱚᱴᱮᱡ ᱱᱚᱝᱠᱟᱱ ᱠᱟᱹᱢᱤ ᱠᱚ, ᱚᱠᱟ ᱠᱚ ᱥᱚᱱᱚᱛ ᱡᱤᱣ ᱫᱚ ᱢᱤᱫᱴᱮᱱ ᱤᱥᱟᱹᱭ ᱦᱚᱲ ᱥᱮ ᱢᱤᱫᱴᱮᱱ ᱵᱤᱥᱣᱟᱹᱥᱤ ᱦᱚᱲᱟᱜ ᱡᱤᱵᱚᱱ ᱨᱮᱭ ᱠᱟᱹᱢᱤ ᱠᱟᱱᱟ᱾ ᱡᱚᱛᱚ ᱠᱚ ᱯᱟᱹᱦᱤᱞ ᱱᱚᱰᱮ ᱵᱚᱱ ᱧᱮᱞ ᱞᱮᱠᱷᱟᱡ, ᱱᱚᱰᱮ ᱢᱮᱱ ᱮᱫᱟ, ᱥᱚᱱᱚᱛ ᱡᱤᱣ ᱫᱚ ᱱᱟᱣᱟ ᱡᱤᱵᱚᱱ ᱮᱢᱟᱵᱚᱱ ᱨᱮᱭ ᱜᱚᱲᱚᱜ ᱠᱟᱱᱟ᱾ ᱮᱢᱟᱵᱚᱱ ᱨᱮᱱ ᱫᱚ ᱵᱟᱝ, ᱮᱢᱟᱵᱚᱱ ᱨᱮᱭ ᱜᱚᱲᱚᱜ ᱠᱟᱱᱟ᱾ ᱨᱳᱢᱤ ᱠᱚ ᱚᱱᱟ ᱨᱮᱱᱟᱝ 8 ᱦᱟᱹᱴᱤᱧ 11 ᱠᱟᱹᱞᱤ ᱨᱮ ᱡᱩᱫᱤ ᱱᱚᱰᱮ ᱵᱚᱱ ᱧᱮᱞ ᱞᱮᱠᱷᱟᱡ, ᱱᱚᱰᱮ ᱢᱮᱱᱫᱟ, ᱚᱠᱚᱭ ᱫᱚ ᱡᱤᱥᱩ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱫᱮ, ᱩᱱᱤ ᱤᱥᱥᱚᱨ ᱨᱮᱱ ᱡᱤᱣ ᱟᱯᱮᱭᱟᱜ ᱚᱱᱛᱚᱨ ᱨᱮᱭᱮ ᱜᱤᱨᱟᱹᱵᱟᱥ ᱟᱠᱟᱱ ᱠᱷᱟᱱ, ᱮᱸᱰᱮᱠᱷᱟᱱ ᱤᱥᱥᱚᱨ ᱫᱚ ᱟᱡ ᱨᱮᱱ ᱩᱱᱤ ᱡᱤᱣ ᱦᱚᱛᱮᱛᱮ ᱟᱯᱮᱭᱟᱜ ᱜᱩᱡᱩᱜᱼᱟᱜ ᱦᱚᱲᱢᱚ ᱦᱚᱸᱭ ᱡᱤᱣᱮᱫ ᱚᱪᱚᱭ ᱛᱟᱯᱮᱭᱟ᱾ ᱛᱚᱵᱮ ᱱᱚᱰᱮ ᱵᱚᱱ ᱧᱮᱞ ᱮᱫᱟ ᱡᱮ ᱥᱚᱱᱚᱛ ᱡᱤᱣ ᱫᱚ ᱱᱟᱣᱟ ᱡᱤᱵᱚᱱ ᱮᱢᱟᱵᱚᱱ ᱨᱮ ᱜᱚᱲᱚ ᱟᱵᱚᱱ ᱠᱟᱱᱟ᱾ ᱡᱩᱫᱤ ᱫᱚᱥᱟᱨᱟᱜ ᱵᱚᱱ ᱧᱮᱞ ᱞᱮᱠᱷᱟᱡ, ᱱᱚᱰᱮ ᱵᱚᱱ ᱧᱮᱞ ᱮᱫᱟ ᱡᱮ ᱥᱚᱱᱚᱛ ᱡᱤᱣ ᱫᱚᱭ ᱥᱚᱦᱚᱫ ᱤᱡ ᱠᱟᱱᱟᱭ, ᱥᱚᱦᱚᱫ ᱤᱡ ᱠᱟᱱᱟᱭ᱾ ᱤᱝᱞᱤᱥ ᱛᱮᱠᱚ ᱢᱮᱱᱟ ᱠᱚᱢᱯᱷᱚᱨᱴᱟᱨ, ᱢᱤᱫᱴᱮᱱ ᱥᱟᱱᱛᱤ ᱮᱢᱟᱵᱚᱱᱤᱡ ᱠᱟᱱᱟᱭ᱾ ᱡᱚᱦᱚᱱᱮ ᱚᱞ ᱟᱠᱟᱫ ᱚᱱᱟ ᱯᱟᱹᱦᱤᱞ ᱦᱟᱹᱴᱤᱧ 14 ᱠᱟᱹᱞᱤ ᱨᱮᱱᱟᱝ, 14 ᱦᱟᱹᱴᱤᱧ ᱨᱮᱱᱟᱝ 16 ᱠᱟᱹᱞᱤ ᱨᱮ ᱱᱚᱰᱮ ᱵᱚᱱ ᱧᱮᱞ ᱞᱮᱠᱷᱟᱡ, ᱱᱚᱰᱮᱭ ᱢᱮᱱᱫᱟ, "ᱤᱧ ᱫᱚ ᱵᱟᱵᱟ ᱴᱷᱮᱱᱤᱧ ᱠᱚᱭ ᱟᱯᱮᱭᱟ, ᱟᱨ ᱩᱱᱤ ᱫᱚ ᱡᱟᱭᱡᱩᱜᱽ ᱦᱟᱹᱵᱤᱡ ᱢᱤᱫᱴᱮᱡ ᱥᱚᱦᱚᱫ ᱤᱡ ᱮ ᱠᱳᱞ ᱟᱯᱮᱭᱟ᱾" ᱥᱚᱦᱚᱫ ᱤᱡ ᱮ ᱠᱳᱞ ᱟᱯᱮᱭᱟ᱾ ᱛᱚᱵᱮ ᱫᱚᱥᱟᱨᱟᱜ ᱱᱚᱰᱮ ᱵᱚᱱ ᱧᱮᱞ ᱠᱮᱫᱟ᱾ ᱛᱮᱥᱟᱨᱟᱜ ᱵᱚᱱ ᱧᱮᱞ ᱞᱮᱠᱷᱟᱡ, ᱥᱚᱱᱚᱛ ᱡᱤᱣ ᱫᱚ ᱪᱮᱪᱮᱫ ᱤᱡ ᱠᱟᱱᱟᱭ, ᱴᱤᱪᱟᱨ, ᱤᱝᱞᱤᱥ ᱛᱮᱵᱚᱱ ᱢᱮᱱ ᱞᱮᱠᱷᱟᱡ ᱴᱤᱪᱟᱨ ᱠᱟᱱᱟᱭ᱾ ᱡᱩᱫᱤ ᱡᱚᱦᱚᱱ ᱚᱱᱟ ᱨᱮᱱᱟᱝ 14 ᱦᱟᱹᱴᱤᱧ ᱨᱮᱱᱟᱝ ᱜᱮ 26 ᱠᱟᱹᱞᱤ ᱨᱮ ᱱᱚᱰᱮ ᱵᱚᱱ ᱧᱮᱞ ᱞᱮᱠᱷᱟᱱ, ᱱᱚᱰᱮ ᱢᱮᱱᱫᱟ, ᱩᱱᱤ ᱥᱚᱦᱚᱫ ᱤᱡ ᱥᱚᱱᱚᱛ ᱡᱤᱣ, ᱚᱱᱮ ᱚᱠᱚᱭ ᱫᱚ ᱵᱟᱵᱟ ᱤᱧ ᱧᱩᱛᱩᱢ ᱛᱮᱭᱮ ᱠᱳᱞ ᱟᱯᱮ, ᱩᱱᱤᱜᱮ ᱥᱟᱱᱟᱢᱟᱜ ᱠᱚᱭ ᱪᱮᱫ ᱟᱯᱮᱭᱟ, ᱟᱨ ᱚᱠᱟ ᱠᱚᱧ ᱞᱟᱹᱭ ᱟᱠᱟᱣᱟᱫ ᱯᱮ, ᱚᱱᱟ ᱠᱚ ᱡᱚᱛᱚ ᱫᱚᱭ ᱫᱤᱥᱟᱹ ᱟᱪᱚ ᱯᱮᱭᱟ᱾ ᱟᱨ ᱯᱩᱱᱟᱜ ᱡᱩᱫᱤ ᱵᱚᱱ ᱧᱮᱞ ᱞᱮᱠᱷᱟᱡ, ᱱᱚᱰᱮ ᱢᱮᱱ ᱮᱫᱟ, ᱤᱥᱟᱹᱭ ᱡᱤᱵᱚᱱ ᱨᱮ ᱥᱚᱱᱚᱛ ᱡᱤᱣ ᱜᱮ ᱡᱚ ᱵᱟᱦᱟ ᱟᱪᱚ ᱵᱚᱱᱟ᱾ ᱥᱚᱱᱚᱛ ᱡᱤᱣ ᱜᱮ ᱡᱚ ᱵᱟᱦᱟ ᱵᱚᱱᱟ ᱥᱮ ᱡᱚ ᱵᱟᱦᱟ ᱟᱪᱚ ᱵᱚᱱᱟ᱾ ᱜᱟᱞᱟᱛᱤ ᱠᱚ ᱚᱱᱟ ᱨᱮᱱᱟᱝ 5 ᱦᱟᱹᱴᱤᱧ ᱨᱮᱱᱟᱝ 22 ᱠᱟᱹᱞᱤ ᱥᱮ 23 ᱠᱟᱹᱞᱤ ᱨᱮᱱᱟᱝ ᱯᱟᱹᱦᱤᱞ ᱵᱷᱟᱜᱽ ᱫᱷᱟᱹᱵᱤᱡ ᱱᱚᱰᱮ ᱵᱚᱱ ᱢᱮᱱ ᱞᱮᱠᱷᱟᱡ, ᱧᱮᱞ ᱞᱮᱠᱷᱟᱡ, ᱱᱚᱰᱮᱭ ᱢᱮᱱ ᱮᱫᱟ, "ᱢᱮᱱᱠᱷᱟᱱ ᱥᱚᱱᱚᱛ ᱡᱤᱣᱤ ᱨᱮᱭᱟᱜ ᱡᱚ ᱫᱚ ᱫᱩᱞᱟᱹᱲ, ᱨᱟᱹᱥᱠᱟᱹ, ᱥᱩᱞᱩᱠ, ᱥᱚᱵᱚᱨᱤ, ᱥᱩᱥᱴᱚᱵ, ᱵᱷᱟᱹᱞᱟᱹᱭ, ᱯᱟᱹᱛᱭᱟᱹᱨ, ᱢᱟᱹᱦᱤᱨ ᱟᱨ ᱥᱟᱢᱵᱲᱟᱣᱚᱜ᱾" ᱛᱚᱵᱮ ᱱᱚᱰᱮ ᱵᱚᱱ ᱧᱮᱞ ᱮᱫᱟ, ᱥᱚᱱᱚᱛ ᱡᱤᱣᱟᱜ ᱠᱟᱹᱢᱤ ᱜᱮ ᱟᱵᱚ ᱵᱤᱥᱣᱟᱹᱥᱤ ᱠᱚᱭ ᱡᱚ ᱵᱟᱦᱟ ᱦᱚᱪᱚᱭᱮᱫ ᱵᱚᱱᱟ᱾ ᱡᱩᱫᱤ ᱢᱚᱬᱮᱭᱟᱜ ᱵᱚᱱ ᱧᱮᱞ ᱞᱮᱠᱷᱟᱡ, ᱱᱚᱰᱮ ᱢᱚᱬᱮᱭᱟᱜ ᱮ ᱢᱮᱱ ᱮᱫᱟ, ᱥᱚᱱᱚᱛ ᱡᱤᱣ ᱫᱚ ᱥᱮᱣᱟ ᱠᱟᱹᱢᱤ ᱞᱟᱹᱜᱤᱫ ᱮ ᱫᱟᱲᱮ ᱦᱚᱪᱚᱭᱮᱫ ᱵᱚᱱᱟ᱾ ᱥᱚᱱᱚᱛ ᱡᱤᱣ ᱫᱚ ᱥᱮᱣᱟ ᱠᱟᱹᱢᱤ ᱞᱟᱹᱜᱤᱫ ᱮ ᱫᱟᱲᱮ ᱦᱚᱪᱚᱭᱮᱫ ᱵᱚᱱᱟ᱾ ᱟᱯᱚᱥ ᱠᱟᱹᱢᱤ, ᱚᱱᱟ ᱨᱮᱱᱟᱝ ᱯᱟᱹᱦᱤᱞ ᱦᱟᱹᱴᱤᱧ, ᱚᱱᱟ ᱨᱮᱱᱟᱝ 8 ᱠᱟᱹᱞᱤ ᱨᱮ ᱱᱚᱰᱮ ᱵᱚᱱ ᱧᱮᱞ ᱞᱮᱠᱷᱟᱡ ᱢᱮᱱᱫᱟ, "ᱢᱮᱱᱠᱷᱟᱱ ᱥᱚᱱᱚᱛ ᱡᱤᱣ ᱟᱯᱮ ᱨᱮᱭᱮ ᱦᱮᱡ ᱞᱮᱱ ᱨᱮ ᱟᱯᱮ ᱫᱚ ᱫᱟᱲᱮ ᱯᱮ ᱧᱟᱢᱟ, ᱟᱨ ᱡᱮᱨᱩᱥᱟᱞᱮᱢ ᱨᱮ, ᱜᱚᱴᱟ ᱡᱤᱦᱩᱫᱟ ᱨᱮ, ᱥᱟᱢᱟᱨᱤᱭᱟ ᱨᱮ, ᱦᱮᱸ, ᱫᱷᱟᱹᱨᱛᱤ ᱨᱮᱭᱟᱜ ᱢᱩᱪᱟᱹᱫ ᱥᱤᱢᱟᱹ ᱦᱟᱹᱵᱤᱡ ᱜᱮ ᱤᱧ ᱨᱮᱱ ᱜᱚᱦᱟ ᱯᱮ ᱦᱩᱭᱩᱜᱼᱟ᱾" ᱛᱚᱵᱮ ᱱᱚᱰᱮ ᱥᱚᱱᱚᱛ ᱡᱤᱣ ᱜᱮ ᱟᱵᱚ ᱵᱤᱥᱣᱟᱹᱥᱤ ᱠᱚ ᱫᱟᱲᱮ ᱮᱢᱟ ᱵᱚᱱᱟ, ᱡᱮᱢᱚᱱ ᱯᱨᱚᱵᱷᱩ ᱡᱤᱥᱩ ᱢᱟᱹᱥᱤ ᱞᱟᱹᱜᱤᱫ ᱜᱚᱦᱟ ᱵᱚᱱ ᱮᱢ᱾ ᱱᱚᱰᱮ ᱛᱩᱨᱩᱭᱟᱜ ᱡᱤᱱᱤᱥ ᱵᱚᱱ ᱧᱮᱞ ᱞᱮᱠᱷᱟᱡ, ᱱᱚᱰᱮᱭ ᱢᱮᱱᱫᱟ, ᱥᱚᱱᱚᱛ ᱡᱤᱣ ᱫᱚ ᱤᱥᱚᱨᱟᱜ ᱠᱟᱹᱢᱤ ᱠᱚᱨᱮ ᱟᱵᱚᱭ ᱟᱹᱭᱩᱨᱮᱫ ᱵᱚᱱᱟ᱾ ᱥᱚᱱᱚᱛ ᱡᱤᱣ ᱫᱚ ᱤᱥᱚᱨᱟᱜ ᱠᱟᱹᱢᱤ ᱠᱚᱨᱮ ᱟᱵᱚᱭ ᱟᱹᱭᱩᱨᱮᱫ ᱵᱚᱱᱟ᱾ ᱡᱩᱫᱤ ᱱᱚᱰᱮ ᱵᱚᱱ ᱧᱮᱞ ᱞᱮᱠᱷᱟᱡ, ᱟᱯᱚᱥ ᱠᱟᱹᱢᱤ 13 ᱦᱟᱹᱴᱤᱧ ᱨᱮᱱᱟᱝ 2 ᱠᱟᱹᱞᱤ ᱨᱮ ᱱᱚᱰᱮᱭ ᱢᱮᱱ ᱮᱫᱟ, "ᱩᱱᱠᱩ ᱫᱚ ᱩᱯᱟᱹᱥ ᱠᱟᱛᱮ ᱯᱨᱚᱵᱷᱩ ᱠᱚ ᱥᱮᱣᱟᱣᱟᱭ ᱠᱟᱱ ᱛᱟᱦᱮᱸ ᱠᱟᱱ ᱨᱮ ᱥᱚᱱᱚᱛ ᱡᱤᱣ ᱫᱚ ᱩᱱᱠᱩᱭ ᱢᱮᱛᱟᱫ ᱠᱚᱣᱟ, ᱵᱟᱨᱱᱟᱵᱟᱥ ᱟᱨ ᱥᱟᱩᱞ ᱚᱠᱟ ᱠᱟᱹᱢᱤ ᱞᱟᱹᱜᱤᱫ ᱤᱧ ᱦᱚᱦᱚ ᱟᱠᱟᱫ ᱠᱤᱱ, ᱤᱧᱟᱹᱜ ᱚᱱᱟ ᱠᱟᱹᱢᱤ ᱞᱟᱹᱜᱤᱫ ᱱᱤᱛᱚᱜ ᱩᱱᱠᱤᱱ ᱵᱟᱲᱮ ᱵᱮᱜᱟᱨ ᱠᱤᱱ ᱯᱮ᱾" ᱛᱚᱵᱮ ᱱᱚᱰᱮ ᱵᱚᱱ ᱧᱮᱞ ᱮᱫᱟ, ᱥᱚᱱᱚᱛ ᱡᱤᱣ ᱩᱱᱠᱩᱣᱟᱜ ᱡᱤᱵᱚᱱ ᱨᱮ ᱠᱟᱹᱢᱤ ᱠᱮᱫᱟ, ᱩᱱᱠᱩ ᱟᱹᱭᱩᱨ ᱠᱚ ᱞᱟᱹᱜᱤᱫ, ᱡᱮ ᱪᱮᱫ ᱠᱚ ᱪᱮᱠᱟᱭᱟ ᱢᱮᱱᱛᱮ᱾ ᱟᱵᱚᱣᱟᱜ ᱡᱤᱵᱚᱱ ᱨᱮᱦᱚᱸ ᱥᱚᱱᱚᱛ ᱡᱤᱣ ᱟᱵᱚᱭ ᱟᱹᱭᱩᱨ ᱵᱚᱱᱟ᱾ ᱛᱚᱵᱮ ᱮᱭᱟᱭᱟᱜ ᱵᱚᱱ ᱧᱮᱞ ᱞᱮᱠᱷᱟᱡ ᱟᱨ ᱢᱩᱪᱟᱹᱫ ᱱᱚᱰᱮ ᱵᱚᱱ ᱧᱮᱞ ᱞᱮᱠᱷᱟᱡ, ᱱᱚᱰᱮ ᱢᱮᱱ ᱮᱫᱟ, ᱥᱚᱱᱚᱛ ᱡᱤᱣ ᱫᱚ, ᱥᱚᱱᱚᱛ ᱡᱤᱣ ᱜᱮ ᱡᱤᱣ ᱨᱮᱭᱟᱜ ᱫᱟᱱ ᱠᱚᱭ ᱮᱢᱟᱵᱚᱱ ᱠᱟᱱᱟ᱾ ᱥᱚᱱᱚᱛ ᱡᱤᱣ ᱜᱮ ᱡᱤᱣ ᱨᱮᱭᱟᱜ ᱫᱟᱱ ᱠᱚᱭ ᱮᱢᱟᱵᱚᱱ ᱠᱟᱱᱟ᱾ ᱯᱟᱹᱦᱤᱞ ᱠᱚᱨᱤᱱᱛᱷᱤ ᱠᱚ, ᱚᱱᱟ ᱨᱮᱱᱟᱝ 12 ᱦᱟᱹᱴᱤᱧ ᱨᱮᱱᱟᱝ 12 ᱠᱟᱹᱞᱤ ᱨᱮ ᱡᱩᱫᱤ ᱱᱚᱰᱮ ᱵᱚᱱ ᱧᱮᱞ ᱞᱮᱠᱷᱟᱡ, ᱱᱚᱰᱮ ᱢᱮᱱᱫᱟ, ᱢᱤᱫᱴᱮᱱ ᱦᱚᱲᱢᱚ ᱨᱮ ᱪᱮᱫ ᱞᱮᱠᱟ ᱟᱭᱢᱟ ᱦᱟᱹᱴᱤᱧ ᱠᱚ ᱛᱟᱦᱮᱱ, ᱟᱨ ᱚᱱᱟ ᱦᱟᱹᱴᱤᱧ ᱠᱚ ᱰᱷᱮᱨ ᱜᱮ ᱨᱮᱦᱚᱸ ᱪᱮᱫ ᱞᱮᱠᱟ ᱢᱤᱫᱴᱮᱱ ᱦᱚᱲᱢᱚ ᱠᱟᱱ, ᱢᱤᱫᱴᱮᱱ ᱦᱚᱲᱢᱚ ᱜᱮ ᱦᱩᱭᱩᱜ, ᱢᱟᱹᱥᱤ ᱦᱚᱸ ᱴᱷᱤᱠ ᱚᱱᱠᱟ ᱜᱮ᱾ ᱱᱚᱰᱮ ᱵᱚᱱ ᱧᱮᱞ ᱮᱫᱟ, ᱥᱚᱱᱚᱛ ᱡᱤᱣ ᱜᱮ ᱡᱤᱣ ᱨᱮᱭᱟᱜ ᱫᱟᱱ ᱠᱚᱭ ᱮᱢᱟᱵᱚᱱ ᱠᱟᱱᱟ᱾ ᱡᱩᱫᱟᱹ ᱡᱩᱫᱟᱹ ᱦᱚᱲ ᱡᱩᱫᱟᱹ ᱡᱩᱫᱟᱹ ᱫᱟᱱ ᱠᱚᱭ ᱮᱢ ᱟᱠᱟᱣᱟᱫ ᱵᱚᱱᱟ᱾ ᱡᱤᱣ ᱨᱮᱭᱟᱜ ᱫᱟᱱ ᱠᱚ ᱱᱤᱭᱟᱹᱛᱮ ᱱᱚᱰᱮ ᱟᱭᱢᱟ ᱡᱤᱱᱤᱥ ᱠᱚ ᱥᱟᱯᱷᱟ ᱥᱟᱯᱷᱟ ᱛᱮᱵᱚᱱ ᱧᱮᱞ ᱫᱟᱲᱮᱭᱟᱜ ᱠᱟᱱᱟ᱾ ᱡᱩᱫᱤ ᱯᱟᱹᱦᱤᱞ ᱠᱚᱨᱤᱱᱛᱷᱤ ᱚᱱᱟ ᱨᱮᱱᱟᱝ 12 ᱦᱟᱹᱴᱤᱧ, 13 ᱦᱟᱹᱴᱤᱧ ᱟᱨ 14 ᱦᱟᱹᱴᱤᱧ ᱨᱮᱵᱚᱱ ᱧᱮᱞ ᱞᱮᱠᱷᱟᱡ, ᱛᱚᱵᱮ ᱚᱸᱰᱮ ᱵᱚᱱ ᱯᱟᱲᱦᱟᱣ ᱫᱟᱲᱮᱭᱟᱜᱼᱟ ᱟᱨ ᱟᱭᱢᱟ ᱥᱟᱹᱨᱤᱭᱟᱜ ᱠᱚ ᱥᱚᱱᱚᱛ ᱡᱤᱣ ᱵᱟᱵᱚᱫ ᱵᱚᱱ ᱵᱟᱰᱟᱭ ᱫᱟᱲᱮᱭᱟᱜᱼᱟ᱾ ᱠᱚᱭᱮᱠᱴᱤ ᱡᱤᱱᱤᱥ ᱱᱚᱰᱮ ᱞᱟᱹᱞᱟᱹᱭ ᱥᱟᱱᱟᱭᱤᱫᱤᱧᱟ᱾ ᱯᱟᱹᱦᱤᱞᱟ, ᱡᱮ ᱥᱚᱱᱚᱛ ᱡᱤᱣ ᱜᱮ ᱡᱩᱫᱟᱹ ᱡᱩᱫᱟᱹ ᱡᱤᱣ ᱨᱮᱭᱟᱜ ᱫᱟᱱ ᱠᱚ ᱡᱩᱫᱟᱹ ᱡᱩᱫᱟᱹ ᱦᱚᱲ ᱠᱚᱭ ᱮᱢᱟᱣ ᱟᱠᱟᱫ ᱵᱚᱱᱟ᱾ ᱚᱠᱟᱴᱟᱜ ᱫᱟᱱ ᱮᱴᱟᱜ ᱦᱚᱲ ᱨᱮ ᱢᱮᱱᱟᱜ ᱟᱨ ᱤᱧ ᱨᱮ ᱡᱩᱫᱤ ᱵᱟᱹᱱᱩᱜ, ᱚᱱᱟ ᱨᱮᱱᱟᱝ ᱢᱟᱱᱮ ᱱᱚᱣᱟ ᱫᱚ ᱵᱟᱝ ᱠᱟᱱᱟ ᱡᱮ ᱤᱧ ᱫᱚ ᱦᱟᱹᱱᱤ ᱠᱷᱚᱱ ᱤᱧ ᱠᱟᱹᱴᱤᱡ ᱜᱮᱭᱟ᱾ ᱮᱱᱛᱮ ᱡᱩᱫᱟᱹ ᱡᱩᱫᱟᱹ ᱦᱚᱲ ᱥᱚᱱᱚᱛ ᱡᱤᱣ ᱫᱚ ᱡᱩᱫᱟᱹ ᱡᱩᱫᱟᱹ ᱫᱟᱱᱮ ᱮᱢ ᱟᱠᱟᱫ ᱵᱚᱱᱟ᱾ ᱤᱧ ᱚᱠᱟ ᱫᱟᱱᱮ ᱮᱢ ᱟᱠᱟᱣᱫᱤᱧ, ᱯᱟᱥᱮᱡ ᱚᱱᱟ ᱫᱚ ᱟᱢ ᱵᱟᱭ ᱮᱢ ᱟᱠᱟᱫ ᱢᱮᱭᱟ᱾ ᱟᱨ ᱟᱢ ᱚᱠᱟᱭ ᱮᱢ ᱟᱠᱟᱫ ᱢᱮ, ᱚᱱᱟ ᱫᱚ ᱯᱟᱥᱮᱡ ᱤᱧ ᱵᱟᱭ ᱮᱢ ᱟᱠᱟᱣᱫᱤᱧᱟ᱾ ᱫᱚᱥᱟᱨᱟᱜ, ᱥᱚᱱᱚᱛ ᱡᱤᱣᱟᱜ ᱡᱚᱛᱚ ᱫᱟᱱ ᱠᱚᱫᱚ ᱯᱨᱚᱵᱷᱩ ᱡᱤᱥᱩ ᱢᱟᱹᱥᱤ ᱴᱷᱚᱱᱚᱠ ᱮᱢᱟᱭ ᱞᱟᱹᱜᱤᱫ ᱜᱮᱵᱚᱱ ᱧᱟᱢ ᱟᱠᱟᱫᱟ᱾ ᱟᱨ ᱥᱚᱱᱚᱛ ᱡᱤᱣ ᱜᱮ ᱚᱱᱟ ᱠᱟᱹᱢᱤ ᱠᱚᱭ ᱠᱟᱹᱢᱤ ᱦᱚᱪᱚᱭᱮᱫ ᱵᱚᱱᱟ᱾ ᱛᱮᱥᱟᱨᱟᱜ, ᱟᱵᱚ ᱤᱥᱟᱹᱭ ᱦᱚᱲ ᱠᱚ ᱵᱷᱟᱜᱮ ᱠᱷᱚᱱ ᱵᱷᱟᱜᱮ ᱫᱟᱱ ᱧᱟᱢ ᱵᱟᱲᱟᱭ ᱞᱟᱹᱜᱤᱫ ᱡᱮᱢᱚᱱ ᱵᱚᱱ ᱠᱩᱨᱩᱢᱩᱴᱩᱭ᱾ ᱮᱱᱛᱮ ᱤᱥᱚᱨᱟᱜ ᱱᱚᱣᱟ ᱥᱟᱱᱟ ᱠᱟᱱᱟ, ᱡᱮᱢᱚᱱ ᱟᱵᱚ ᱩᱱᱤᱭᱟᱜ ᱫᱟᱱ ᱠᱚᱵᱚᱱ ᱧᱟᱢ ᱵᱟᱲᱟᱭ᱾ ᱟᱨ ᱚᱱᱟ ᱠᱷᱚᱱ ᱡᱚᱛᱚ ᱠᱷᱚᱱ ᱢᱟᱨᱟᱝ ᱟᱜ ᱫᱟᱱ ᱫᱚᱭ ᱢᱮᱱᱫᱟ ᱫᱩᱞᱟᱹᱲ ᱠᱟᱱᱟ᱾ ᱧᱟᱢ ᱵᱟᱲᱟᱭ ᱯᱮ᱾ ᱟᱨ ᱢᱮᱱᱠᱷᱟᱱ ᱡᱚᱛᱚ ᱫᱟᱱ ᱠᱚ ᱧᱟᱢ ᱵᱟᱲᱟᱭ ᱯᱮ, ᱢᱮᱱᱠᱷᱟᱱ ᱡᱚᱛᱚ ᱠᱷᱚᱱ ᱢᱟᱨᱟᱝ ᱫᱟᱱ ᱫᱚ ᱫᱩᱞᱟᱹᱲ ᱠᱟᱱᱟ᱾ ᱜᱤᱨᱡᱟᱹ ᱠᱚᱨᱮ ᱮᱴᱟᱜ ᱯᱟᱹᱨᱥᱤ ᱛᱮ ᱨᱚᱲ ᱵᱟᱵᱚᱫ ᱥᱚᱥᱛᱚᱨ ᱨᱮ ᱟᱹᱰᱤ ᱥᱟᱯᱷᱟ ᱥᱟᱯᱷᱟ ᱚᱞ ᱟᱠᱟᱱᱟ᱾ ᱮᱴᱟᱜ ᱯᱟᱹᱨᱥᱤ ᱛᱮ ᱨᱚᱲ ᱫᱚ ᱟᱱᱱᱭᱚ ᱵᱷᱟᱥᱟ ᱦᱤᱱᱫᱤ ᱛᱮᱫᱚ ᱠᱚ ᱢᱮᱱᱟ, ᱤᱝᱞᱤᱥ ᱛᱮᱫᱚ ᱠᱚ ᱢᱮᱱᱟ ᱴᱟᱝ᱾ ᱡᱩᱫᱤ ᱯᱟᱹᱦᱤᱞ ᱠᱚᱨᱤᱱᱛᱷᱤ ᱚᱱᱟ ᱨᱮᱱᱟᱝ 14 ᱦᱟᱹᱴᱤᱧ ᱨᱮᱱᱟᱝ 17 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱱᱚᱣᱟᱭ ᱢᱮᱱ ᱮᱫᱟ, ᱢᱤᱫ ᱫᱚᱢ ᱛᱮᱫᱚ ᱡᱮᱢᱚᱱ ᱟᱞᱚ ᱠᱚ ᱨᱚᱲ᱾ ᱱᱚᱰᱮ ᱢᱮᱱᱫᱟ, ᱥᱚᱱᱚᱛ ᱡᱤᱣ ᱡᱩᱫᱤ ᱡᱩᱫᱟᱹ ᱡᱩᱫᱟᱹ ᱯᱟᱹᱨᱥᱤ ᱨᱚᱲ ᱨᱮᱱᱟᱝ ᱡᱩᱫᱤ ᱫᱟᱱᱮ ᱮᱢ ᱟᱠᱟᱫ ᱵᱚᱱ, ᱛᱚᱵᱮ ᱚᱱᱟ ᱫᱚ ᱛᱟᱹᱨᱤᱠᱟ ᱦᱤᱥᱟᱹᱵ ᱛᱮ ᱜᱮ ᱵᱮᱵᱚᱦᱟᱨ ᱞᱮᱠ ᱠᱟᱱᱟ᱾ ᱯᱟᱹᱦᱤᱞᱟᱜ ᱵᱚᱱ ᱧᱮᱞ ᱠᱮᱫᱟ ᱱᱚᱰᱮ, ᱡᱮᱢᱚᱱ ᱢᱤᱫ ᱫᱚᱢ ᱨᱮ ᱢᱤᱫᱴᱮᱱ ᱦᱚᱲ ᱜᱮᱭ ᱨᱚᱲ᱾ ᱟᱨ ᱡᱩᱫᱤ ᱚᱱᱟ ᱮᱴᱟᱜ ᱯᱟᱹᱨᱥᱤ ᱨᱚᱲ, ᱚᱠᱟ ᱥᱚᱱᱚᱛ ᱡᱤ ᱦᱚᱛᱮ ᱛᱮ ᱟᱵᱚ ᱫᱟᱲᱮᱭ ᱮᱢ ᱟᱠᱟᱫ ᱵᱚᱱᱟ, ᱮᱴᱟᱜ ᱯᱟᱹᱨᱥᱤ ᱨᱚᱲ ᱨᱮᱱᱟᱜ ᱡᱩᱫᱤ ᱛᱚᱨᱡᱚᱢᱟ ᱵᱟᱝ ᱦᱩᱭᱩᱜ ᱠᱷᱟᱱ ᱫᱚ, ᱡᱮᱢᱚᱱ ᱚᱱᱟ ᱫᱚ ᱡᱮᱢᱚᱱ ᱟᱞᱚᱵᱚᱱ ᱨᱚᱲ᱾ ᱢᱩᱪᱟᱹᱫ ᱨᱟᱦᱟ ᱨᱮ ᱟᱨ ᱵᱟᱨᱭᱟ ᱡᱤᱱᱤᱥ ᱱᱚᱰᱮ ᱵᱚᱱ ᱪᱮᱫᱟ᱾ ᱯᱟᱹᱦᱤᱞᱟᱜ, ᱥᱚᱱᱚᱛ ᱡᱤᱣ ᱡᱤᱵᱚᱱ ᱨᱮ ᱜᱤᱨᱟᱹᱵᱟᱥᱮᱱ᱾ ᱵᱟᱭᱵᱮᱞᱮ ᱪᱮᱫ ᱟᱵᱚᱱ ᱠᱟᱱᱟ ᱡᱮ ᱡᱚᱛᱚ ᱥᱟᱹᱨᱤ ᱤᱥᱟᱹᱭ ᱠᱚᱣᱟᱜ ᱚᱱᱛᱚᱨ ᱨᱮ ᱥᱚᱱᱚᱛ ᱡᱤᱣ ᱫᱚᱭ ᱵᱟᱥ ᱟᱠᱟᱱᱟ᱾ ᱛᱤᱨᱮ ᱢᱤᱫᱴᱮᱱ ᱦᱚᱲ ᱱᱟᱣᱟ ᱡᱟᱱᱟᱢᱮ ᱧᱟᱢ ᱮᱫᱟ, ᱩᱱ ᱨᱮᱜᱮ ᱥᱚᱱᱚᱛ ᱡᱤᱣ ᱫᱚ ᱩᱱᱤ ᱨᱮ ᱵᱟᱥᱚᱜ ᱠᱟᱱᱟ ᱥᱮ ᱩᱱᱤᱭᱟᱜ ᱡᱤᱵᱚᱱ ᱨᱮ ᱦᱤᱡᱩᱜ ᱠᱟᱱᱟ᱾ ᱢᱤᱫᱴᱮᱱ ᱦᱚᱲᱟᱜ ᱡᱤᱵᱚᱱ ᱨᱮ ᱡᱩᱫᱤ ᱥᱚᱱᱚᱛ ᱡᱤᱣ ᱵᱟᱹᱱᱩᱭ, ᱛᱚᱵᱮ ᱩᱱᱤ ᱫᱚ ᱤᱥᱥᱚᱨ ᱨᱮᱱ ᱜᱤᱫᱽᱨᱟᱹᱭ ᱵᱟᱝ ᱠᱟᱱᱟ᱾ ᱡᱩᱫᱤ ᱨᱳᱢᱤ ᱠᱚ ᱚᱱᱟ ᱨᱮᱱᱟᱜ 8 ᱦᱟᱹᱴᱤᱧ ᱟᱨ ᱚᱱᱟ ᱨᱮᱱᱟᱜ 9 ᱠᱟᱹᱞᱤ ᱨᱮᱱᱟᱜ B section ᱨᱮ ᱱᱚᱰᱮ ᱵᱚᱱ ᱧᱮᱞ ᱞᱮᱠᱷᱟᱡ, ᱱᱚᱰᱮ ᱥᱟᱯᱷᱟ ᱥᱟᱯᱷᱟ ᱛᱮ ᱢᱮᱱᱫᱟ, ᱚᱠᱚᱭᱟᱜ ᱚᱱᱛᱚᱨ ᱨᱮ ᱢᱟᱹᱥᱤ ᱨᱮᱱ ᱡᱤᱣ ᱵᱟᱹᱱᱩᱭ, ᱩᱱᱤ ᱫᱚ ᱤᱥᱥᱚᱨ ᱨᱮᱱ ᱫᱚᱭ ᱵᱟᱝ ᱠᱟᱱᱟ᱾ ᱛᱤᱨᱮ ᱯᱨᱚᱵᱷᱩ ᱡᱤᱥᱩ ᱢᱟᱹᱥᱤ ᱵᱚᱱ ᱟᱸᱜᱚᱪ ᱮᱫᱮ ᱠᱟᱱᱟ, ᱩᱱ ᱨᱮᱜᱮ ᱤᱥᱥᱚᱨ ᱨᱮᱱ ᱜᱤᱫᱽᱨᱟᱹ ᱵᱚᱱ ᱦᱩᱭᱩᱜ ᱠᱟᱱᱟ, ᱟᱨ ᱩᱱ ᱨᱮᱜᱮ ᱤᱥᱥᱚᱨ ᱫᱚ ᱥᱚᱱᱚᱛ ᱡᱤᱣ ᱟᱵᱚᱣᱟᱜ ᱚᱱᱛᱚᱨ ᱨᱮᱭ ᱮᱢᱟᱵᱚᱱ ᱠᱟᱱᱟ᱾ ᱟᱨ ᱜᱟᱞᱟᱛᱤ ᱠᱚ ᱚᱱᱟ ᱠᱚ 3 ᱦᱟᱹᱴᱤᱧ ᱨᱮᱱᱟᱝ 14 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮᱭ ᱢᱮᱱᱫᱟ, ᱤᱥᱥᱚᱨ ᱫᱚ ᱟᱵᱨᱟᱦᱟᱢ ᱚᱠᱟ ᱵᱷᱚᱨᱮ ᱮᱢᱟᱫᱮ ᱛᱟᱦᱮᱸ ᱠᱟᱱ, ᱚᱱᱟ ᱵᱷᱚᱨ ᱜᱮ ᱡᱤᱥᱩ ᱢᱟᱹᱥᱤ ᱦᱚᱛᱮ ᱛᱮ ᱵᱚᱸᱜᱟᱱ ᱦᱚᱲ ᱡᱟᱹᱛ ᱨᱮᱱ ᱠᱚ ᱦᱚᱸᱠᱚ ᱧᱟᱢ ᱫᱟᱲᱮᱭᱟᱜᱼᱟ᱾ ᱟᱨ ᱟᱵᱚ ᱦᱚᱸ ᱡᱮᱢᱚᱱ ᱵᱤᱥᱣᱟᱹᱥ ᱦᱚᱛᱮ ᱛᱮ ᱜᱚᱜ ᱟᱠᱟᱣᱟᱫ ᱵᱚᱱ ᱥᱚᱱᱚᱛ ᱡᱤᱣ ᱵᱚᱱ ᱧᱟᱢ ᱫᱟᱲᱮᱭᱟᱭ᱾ ᱚᱱᱟᱛᱮ ᱢᱟᱹᱥᱤ ᱫᱚ ᱚᱱᱟ ᱥᱟᱨᱟᱯ ᱟᱡ ᱨᱮᱭᱮ ᱞᱟᱫᱮᱭᱟᱱᱟ᱾ ᱛᱚᱵᱮ ᱯᱟᱹᱦᱤᱞᱟᱜ ᱱᱚᱰᱮ ᱵᱚᱱ ᱧᱮᱞ ᱠᱮᱫᱟ ᱥᱚᱱᱚᱛ ᱡᱤᱣ ᱡᱤᱵᱚᱱ ᱨᱮ ᱜᱤᱨᱟᱹᱵᱟᱥᱮᱱ᱾ ᱟᱨ ᱫᱚᱥᱟᱨᱟᱜ ᱵᱚᱱ ᱧᱮᱞᱟ ᱡᱮ ᱥᱚᱱᱚᱛ ᱡᱤᱣ ᱛᱮ ᱯᱮᱨᱮᱡ᱾ ᱢᱤᱫᱴᱮᱡ ᱵᱤᱥᱣᱟᱹᱥᱤᱭᱟᱜ ᱡᱤᱵᱚᱱ ᱨᱮ ᱥᱚᱱᱚᱛ ᱡᱤᱣᱮ ᱛᱟᱦᱮᱱ ᱟᱨ ᱩᱱᱤ ᱥᱚᱱᱚᱛ ᱡᱤᱣ ᱛᱮᱭᱮ ᱯᱮᱨᱮᱡᱚᱜ ᱥᱮ ᱥᱟᱨᱮᱲᱚᱜ ᱫᱚ ᱡᱩᱫᱟᱹ ᱡᱩᱫᱟᱹ ᱠᱟᱛᱷᱟ ᱠᱟᱱᱟ ᱥᱮ ᱡᱩᱫᱟᱹ ᱡᱩᱫᱟᱹ ᱡᱤᱱᱤᱥ ᱠᱟᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱢᱤᱫᱴᱮᱱ ᱦᱚᱲᱟᱜ ᱡᱤᱵᱚᱱ ᱨᱮ ᱥᱚᱱᱚᱛ ᱡᱤᱣ ᱢᱮᱱᱟᱭ ᱟᱨ ᱢᱤᱫᱴᱮᱱ ᱦᱚᱲᱟᱜ ᱡᱤᱵᱚᱱ ᱥᱚᱱᱚᱛ ᱡᱤᱣᱤ ᱛᱮ ᱥᱟᱨᱮᱲ ᱟᱠᱟᱱ, ᱱᱚᱣᱟ ᱫᱚ ᱡᱩᱫᱟᱹ ᱡᱩᱫᱟᱹ ᱡᱤᱱᱤᱥ ᱠᱟᱱᱟ᱾ ᱚᱱᱟᱛᱮ ᱚᱠᱟ ᱫᱚᱥᱟᱨᱟᱜ ᱛᱮᱦᱮᱧ ᱱᱚᱰᱮ ᱵᱚᱱ ᱧᱮᱞᱮᱫ, ᱚᱱᱟ ᱫᱚᱵᱚᱱ ᱧᱮᱞᱟ ᱡᱮ ᱥᱚᱱᱚᱛ ᱡᱤᱣᱤ ᱛᱮ ᱡᱮᱢᱚᱱ ᱵᱚᱱ ᱥᱟᱨᱮᱲᱚᱜ ᱥᱮᱵᱚᱱ ᱯᱮᱨᱮᱡᱚᱜ᱾ ᱡᱩᱫᱤ ᱟᱯᱚᱥ ᱠᱟᱹᱢᱤ ᱚᱱᱟ ᱨᱮᱱᱟᱝ 4 ᱦᱟᱹᱴᱤᱧ ᱨᱮᱱᱟᱜ 13 ᱠᱟᱹᱞᱤ ᱨᱮᱵᱚᱱ ᱧᱮᱞ, ᱛᱚᱵᱮ ᱱᱚᱰᱮ ᱢᱮᱱ ᱮᱫᱟ, ᱟᱫᱚ ᱯᱟᱛᱨᱟᱥ ᱟᱨ ᱡᱚᱦᱚᱱᱟᱜ ᱫᱤᱞ ᱧᱮᱞᱛᱮ ᱟᱨ ᱵᱤᱱ ᱵᱤᱫᱽᱭᱟᱹᱣᱟᱱ ᱟᱨ ᱱᱮ ᱦᱚᱲ ᱠᱟᱱᱟ ᱠᱤᱱ ᱢᱮᱱᱛᱮ ᱠᱚ ᱵᱟᱰᱟᱭ ᱠᱮᱫ ᱠᱷᱟᱱ, ᱩᱱᱠᱩ ᱢᱩᱠᱷᱤᱭᱟᱹ ᱠᱚ ᱫᱚᱠᱚ ᱦᱟᱦᱟᱲᱟᱭᱮᱱᱟ ᱟᱨ ᱱᱚᱣᱟ ᱦᱚᱸᱠᱚ ᱵᱩᱡᱷᱟᱹᱣ ᱠᱮᱫᱟ ᱡᱮ ᱩᱱᱠᱤᱱ ᱦᱚᱸ ᱡᱤᱥᱩ ᱥᱟᱶ ᱛᱮᱠᱤᱱ ᱛᱟᱦᱮᱸ ᱠᱟᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱛᱤᱨᱮ ᱥᱚᱱᱚᱛ ᱡᱤᱣᱤ ᱛᱮ ᱩᱱᱠᱤᱱ ᱫᱚᱠᱤᱱ ᱯᱮᱨᱮᱡ ᱮᱱᱟ, ᱩᱱᱠᱤᱱᱟᱜ ᱚᱱᱟ ᱫᱟᱲᱮ ᱫᱚ ᱚᱱᱟᱨᱮ ᱩᱱᱠᱤᱱ ᱨᱮ ᱧᱮᱞ ᱧᱟᱢ ᱮᱱᱟ᱾ ᱤᱥᱚᱨ ᱵᱟᱵᱟ ᱫᱚ ᱟᱵᱚ ᱡᱚᱛᱚ ᱠᱚᱜᱮ ᱟᱡ ᱨᱮᱱ ᱥᱚᱱᱚᱛ ᱡᱤᱣᱤ ᱛᱮ ᱯᱮᱨᱮᱡ ᱵᱚ ᱨᱮᱭᱟᱜ ᱥᱟᱱᱟ ᱢᱮᱱᱟᱜ ᱛᱟᱭᱟ᱾ ᱢᱮᱱᱠᱷᱟᱱ ᱱᱚᱣᱟ ᱞᱟᱹᱜᱤᱫ ᱫᱚ ᱟᱹᱰᱤ ᱛᱮᱫ ᱟᱹᱰᱤ ᱡᱟᱹᱨᱩᱲ ᱜᱮᱭᱟ, ᱡᱮᱢᱚᱱ ᱟᱵᱚᱣᱟᱜ ᱚᱱᱛᱚᱨ ᱨᱮ ᱢᱮᱱᱟᱜ ᱚᱠᱟ ᱡᱤᱱᱤᱥ ᱤᱥᱚᱨ ᱵᱟᱵᱟ ᱵᱟᱭ ᱠᱩᱥᱤᱭᱟᱜ, ᱚᱱᱟ ᱫᱚ ᱡᱮᱢᱚᱱ ᱟᱵᱚᱣᱟᱜ ᱚᱱᱛᱚᱨ ᱠᱷᱚᱱ ᱵᱚᱱ ᱩᱰᱩᱠ ᱜᱤᱰᱤ ᱠᱟᱜ᱾ ᱟᱨ ᱢᱤᱫᱴᱮᱡ ᱥᱚᱱᱚᱛ ᱡᱤᱣᱟᱜ ᱟᱹᱭᱩᱨ ᱛᱮ ᱡᱮᱢᱚᱱ ᱪᱟᱞᱟᱜ ᱵᱚᱱ, ᱟᱨ ᱥᱚᱱᱚᱛ ᱡᱤᱣᱟᱜ ᱦᱩᱠᱩᱢ ᱵᱟᱛᱟᱣ ᱠᱟᱛᱮ ᱡᱮᱢᱚᱱ ᱞᱟᱦᱟ ᱥᱮᱫ ᱵᱚᱱ ᱛᱟᱲᱟᱢ ᱤᱫᱤ, ᱟᱨ ᱛᱚᱵᱮ ᱟᱹᱱᱤᱡ ᱜᱮ ᱟᱵᱚ ᱫᱚ ᱤᱥᱚᱨ ᱵᱟᱵᱟ ᱨᱮᱱ ᱥᱚᱱᱚᱛ ᱡᱤᱣᱤ ᱛᱮᱵᱚᱱ ᱯᱮᱨᱮᱡ ᱫᱟᱲᱮᱭᱟᱜᱼᱟ᱾